ᱵᱟᱹᱜᱤ ᱠᱚ ᱫᱚ ᱤᱧ ᱢᱟᱱᱚᱛ ᱡᱚᱦᱟᱨ ᱪᱟᱞ ᱟᱠᱚ ᱠᱟᱹᱱᱟᱹᱧ᱾ ᱛᱚ ᱛᱤᱦᱤᱧ ᱟᱵᱚᱣᱟᱜ ᱡᱮ ᱯᱨᱳᱜᱨᱟᱢ ᱦᱩᱭᱱᱟ, ᱛᱤᱦᱤᱧ ᱯᱨᱳᱜᱨᱟᱢ ᱨᱮ ᱟᱵᱚᱨᱮᱱ ᱢᱟᱨᱟᱝ ᱦᱚᱲ ᱠᱚ ᱡᱮ ᱨᱚᱲ ᱠᱮᱫᱟ ᱠᱚ, ᱟᱵᱚ ᱟᱸᱡᱚᱢ ᱠᱮᱫᱟ ᱵᱚᱱ, ᱠᱤᱱᱛᱩ ᱢᱤᱫᱴᱮᱱ ᱠᱟᱛᱷᱟ ᱦᱚᱞᱚ ᱫᱩᱠ ᱵᱩᱡᱷᱟᱹᱣᱱᱟ, ᱡᱚᱠᱷᱚᱱ ᱢᱟᱨᱟᱝ ᱦᱚᱲ ᱨᱚᱲ ᱫᱟᱭ ᱛᱚᱵᱮ ᱟᱵᱚ ᱟᱸᱡᱚᱢ ᱞᱟᱜᱮ᱾ ᱛᱤᱦᱤᱧ ᱢᱟᱨᱟᱝ ᱦᱚᱲ ᱨᱚᱲ ᱞᱮᱠᱷᱟᱡ ᱟᱵᱚ ᱟᱸᱡᱚᱢ ᱠᱟᱛᱮ ᱥᱤᱠᱷᱟᱣ ᱞᱟᱜᱮ᱾ ᱛᱤᱦᱤᱧ ᱚᱱᱟᱴᱟᱜ ᱟᱵᱚ ᱚᱞᱚᱯ ᱠᱚᱢᱤ ᱦᱤᱡᱩᱜ ᱠᱟᱱᱟ᱾ ᱱᱤᱛᱚᱜ ᱢᱤᱫᱴᱮᱱ ᱥᱮᱨᱮᱧ ᱨᱮ ᱢᱮᱱ ᱠᱮᱫᱟ ᱠᱚ ᱛᱮ, ᱟᱵᱚ ᱥᱟᱱᱛᱟᱞ ᱥᱚᱢᱟᱡᱽ, ᱛᱚ ᱚᱱᱟ ᱪᱮᱫ ᱵᱩᱡᱷᱟᱹᱣ ᱠᱮᱫᱟ ᱯᱮ ᱟᱯᱮ? ᱟᱵᱚᱣᱟᱜ ᱛᱤᱦᱤᱧ ᱞᱟᱭ ᱞᱮᱠᱪᱟᱨ ᱡᱮᱴᱟ ᱦᱮᱱᱟᱜᱼᱟ, ᱵᱷᱟᱥᱟ ᱦᱮᱱᱟᱜᱼᱟ, ᱡᱤ ᱦᱮᱱᱟᱜᱼᱟ, ᱛᱚ ᱟᱵᱚ ᱡᱤᱨᱠᱟ ᱪᱟᱞᱟᱜ ᱞᱟᱜᱮ, ᱟᱵᱚ ᱥᱚᱨᱠᱟᱨ ᱥᱟᱶ ᱡᱩᱫᱟᱹᱣ ᱠᱟᱛᱮ ᱪᱟᱞᱟᱜ ᱞᱟᱜᱮ᱾ ᱛᱤᱦᱤᱧ ᱟᱵᱚᱣᱟᱜ ᱥᱟᱶᱛᱟᱞᱟᱜ, ᱟᱵᱚᱣᱟᱜ ᱡᱟᱦᱟᱸᱴᱟᱜ ᱥᱟᱶᱛᱟᱞ ᱪᱷᱟᱛᱨᱚ ᱠᱷᱚᱱᱫᱟᱭ ᱡᱮ ᱟᱱᱫᱳᱞᱚᱱ ᱫᱟᱭ 2015, 2005 ᱥᱚᱱ ᱠᱷᱚᱱᱟᱜ ᱡᱮᱴᱟ ᱥᱟᱶᱛᱟᱞ ᱪᱷᱟᱛᱨᱚ ᱠᱷᱚᱱᱫᱟᱭ ᱡᱚᱱᱢᱚ ᱦᱩᱭᱱᱟ, ᱛᱤᱦᱤᱧ ᱫᱷᱟᱹᱵᱤᱡ ᱥᱟᱶᱛᱟᱞ ᱪᱷᱟᱛᱨᱚ ᱠᱷᱚᱱᱫᱟ ᱟᱱᱫᱳᱞᱚᱱ ᱛᱮᱜᱮ ᱦᱮᱱᱟᱭᱟᱭ᱾ ᱟᱭᱟᱜ ᱛᱩᱢᱫᱟᱜ ᱴᱟᱢᱟᱠ ᱞᱟᱹᱭ ᱠᱟᱛᱮ, ᱦᱚᱨ ᱨᱮ ᱯᱚᱫ ᱚᱵᱚᱨᱳᱫᱷ ᱠᱟᱛᱮ, ᱡᱮ ᱠᱳᱱᱳ ᱯᱨᱳᱜᱨᱟᱢ ᱨᱮ ᱥᱟᱶᱛᱟᱞ ᱪᱷᱟᱛᱨᱚ ᱠᱷᱚᱱᱫᱟᱭ ᱯᱨᱚᱛᱤᱵᱟᱫ ᱫᱟᱭ᱾ ᱛᱚ ᱛᱤᱦᱤᱧ ᱟᱵᱚ ᱪᱮᱫ ᱞᱟᱹᱜᱤᱫ ᱱᱚᱣᱟ ᱟᱞᱳᱪᱚᱱᱟ ᱛᱮ ᱜᱩᱨᱩᱛᱛᱚᱯᱩᱨᱱᱚ ᱟᱞᱳᱪᱚᱱᱟ ᱵᱟᱝ ᱟᱸᱡᱚᱢ ᱠᱟᱛᱮ ᱪᱮᱫ ᱞᱟᱹᱜᱤᱫ ᱵᱟᱦᱨᱮ ᱛᱟᱦᱮᱱ ᱞᱟᱜᱮ? ᱡᱩᱫᱤ ᱯᱨᱚᱠᱨᱤᱛᱚ ᱟᱵᱚ ᱥᱟᱶᱛᱟᱞᱟᱜ ᱵᱞᱟᱰ ᱦᱮᱱᱟᱜᱼᱟ, ᱟᱵᱚᱣᱟᱜ ᱢᱟᱭᱟᱝ ᱦᱮᱱᱟᱜᱼᱟ, ᱛᱚᱵᱮ ᱟᱵᱚ ᱟᱸᱡᱚᱢ ᱞᱟᱜᱮ ᱱᱚᱣᱟ ᱠᱟᱛᱷᱟ ᱠᱚ, ᱟᱵᱚ ᱥᱤᱠᱷᱟᱹ ᱞᱟᱜᱮ᱾ ᱛᱤᱦᱤᱧ ᱱᱩᱠᱩ ᱠᱟᱹᱴᱤᱡ ᱜᱤᱫᱽᱨᱟᱹ ᱠᱚ ᱫᱩᱲᱩᱵ ᱠᱟᱱᱟ ᱠᱚ ᱤᱱᱟᱹ ᱛᱷᱤᱨ ᱛᱮ, ᱛᱤᱦᱤᱧ ᱠᱤᱱᱛᱩ ᱢᱟᱨᱟᱝ ᱦᱚᱲ ᱠᱚ ᱛᱤᱦᱤᱧ ᱵᱟᱝ ᱠᱚ ᱫᱩᱲᱩᱵ ᱠᱟᱱᱟ᱾ ᱱᱩᱠᱩ ᱜᱤᱫᱽᱨᱟᱹ ᱜᱮ ᱟᱵᱚᱨᱮᱱ ᱵᱷᱚᱵᱤᱥᱥᱚᱛ ᱠᱟᱱᱟ ᱠᱚ᱾ ᱱᱩᱠᱩ ᱜᱤᱫᱽᱨᱟᱹ ᱜᱮ ᱯᱟᱲᱦᱟᱣ ᱦᱩᱭᱩᱜᱼᱟ ᱟᱵᱚ᱾ ᱱᱩᱠᱩ ᱜᱤᱫᱽᱨᱟᱹ ᱜᱮ ᱢᱤᱫᱴᱮᱱ ᱢᱟᱨᱟᱝ IAS officer ᱵᱮᱱᱟᱣ ᱦᱩᱭᱩᱜᱼᱟ ᱟᱵᱚ᱾ ᱵᱮᱥ ᱛᱮ ᱯᱟᱲᱦᱟᱣ ᱠᱟᱛᱮ ᱱᱩᱠᱩ ᱜᱮ ᱛᱤᱦᱤᱧ ᱢᱟᱨᱟᱝ ᱡᱟᱭᱜᱟ ᱨᱮ ᱤᱫᱤ ᱦᱩᱭᱩᱜᱼᱟ ᱟᱵᱚ᱾ ᱛᱚ ᱟᱵᱚ ᱪᱮᱫ ᱪᱤᱱᱛᱟᱹ ᱵᱷᱟᱵᱽᱱᱟ ᱦᱮᱱᱟᱜᱼᱟ ᱡᱮ ᱛᱤᱦᱤᱧ ᱟᱵᱚ ᱜᱚᱜᱚ ᱵᱟᱵᱟ ᱠᱚ ᱧᱮᱞ ᱫᱟᱠᱚ, ᱟᱸᱡᱚᱢ ᱫᱟᱠᱚ, ᱠᱤᱱᱛᱩ ᱩᱱᱠᱩ ᱠᱟᱹᱴᱤᱡ ᱜᱤᱫᱽᱨᱟᱹ ᱠᱚ ᱛᱤᱦᱤᱧ ᱱᱚᱰᱮ ᱟᱸᱡᱚᱢ ᱫᱟᱠᱚ, ᱩᱱᱠᱩ ᱪᱮᱫ ᱵᱩᱡᱷᱟᱹᱣ ᱫᱟᱠᱚ? ᱚᱠᱚᱭ ᱜᱮ ᱢᱮᱱ ᱦᱩᱭ ᱠᱟᱱᱟ ᱠᱟᱛᱷᱟ? ᱛᱤᱦᱤᱧ ᱱᱚᱣᱟ ᱥᱚᱦᱨᱟᱭ ᱟᱵᱚ ᱜᱮ ᱮᱱᱮᱡ ᱞᱟᱹᱜᱤᱫ ᱵᱟ ᱢᱚᱡᱽ ᱞᱟᱹᱜᱤᱫ ᱵᱟ ᱮᱱᱮᱡ ᱥᱮᱨᱮᱧ ᱞᱟᱹᱜᱤᱫ ᱮᱠᱞᱟ ᱵᱟᱝ ᱠᱟᱱᱟ᱾ ᱱᱚᱣᱟ ᱯᱚᱨᱚᱵᱽ ᱠᱚᱨᱮ ᱟᱵᱚᱣᱟᱜ ᱮᱱᱮᱡ ᱠᱟᱛᱮ ᱦᱚᱸ ᱠᱤᱪᱷᱩᱢᱟᱱ ᱟᱱᱫᱳᱞᱚᱱ ᱫᱟᱲᱮᱭᱟᱜᱼᱟ᱾ ᱮᱱᱮᱡ ᱠᱟᱛᱮ ᱦᱚᱸ ᱠᱤᱪᱷᱩᱢᱟᱱ ᱵᱚᱥᱛᱩ ᱟᱵᱚᱣᱟᱜ ᱜᱮᱭᱟᱱ ᱨᱮ ᱟᱵᱚ ᱫᱚᱦᱚᱭ ᱞᱟᱹᱜᱤᱫ ᱡᱮ ᱥᱮᱨᱮᱧ ᱪᱮᱫ ᱠᱟᱱᱟ, ᱛᱩᱢᱫᱟᱜ ᱴᱟᱢᱟᱠ ᱪᱮᱫ ᱠᱟᱱᱟ, ᱪᱮ ᱦᱟᱨᱢᱳᱱᱤᱭᱟᱢ ᱪᱮᱫ ᱠᱟᱱᱟ᱾ ᱛᱤᱦᱤᱧ ᱟᱵᱚ ᱥᱟᱱᱛᱟᱲ ᱨᱮ ᱛᱤᱦᱤᱧ ᱦᱟᱨᱢᱳᱱᱤᱭᱟᱢ ᱟᱫ ᱠᱟᱱᱟ᱾ ᱛᱤᱦᱤᱧ ᱧᱮᱞ ᱠᱤᱫᱤᱧ ᱵᱟᱨᱭᱟ ᱨᱮ ᱦᱟᱨᱢᱳᱱᱤᱭᱟᱢ, ᱠᱤᱱᱛᱩ ᱦᱟᱨᱢᱳᱱᱤᱭᱟᱢ ᱵᱚᱦᱩᱛ ᱛᱟᱦᱮᱱ ᱜᱮᱭᱟ᱾ ᱚᱞᱚᱜ ᱯᱟᱲᱦᱟᱜ ᱛᱮ ᱟᱞᱮ ᱯᱷᱟᱥᱴ ᱴᱟᱭᱤᱢ ᱡᱚᱠᱷᱚᱱ ᱱᱚᱰᱮ ᱱᱚᱣᱟ ᱪᱮᱛᱟᱱ ᱨᱮ ᱟᱞᱮ ᱫᱩᱲᱩᱵ ᱱᱟᱞᱮ, ᱚᱸᱰᱮ ᱧᱮᱞ ᱞᱮᱫᱟᱞᱮ ᱥᱮᱨᱮᱧ ᱠᱚ ᱵᱟ ᱮᱱᱮᱡ ᱠᱚ ᱟᱞᱮ ᱧᱮᱞ ᱞᱮᱫᱟᱞᱮ ᱡᱮ ᱪᱮᱫ ᱞᱮᱠᱟ ᱮᱱᱮᱡ ᱠᱟᱱᱟ ᱠᱚ, ᱟᱵᱚᱣᱟᱜ ᱠᱟᱞᱪᱟᱨ ᱪᱮᱫ ᱠᱟᱱᱟ, ᱟᱵᱚ ᱵᱮᱞᱮ ᱠᱚᱨᱮ ᱪᱮᱫ ᱞᱮᱠᱟ ᱩᱫᱩᱜ ᱟᱵᱚᱱ ᱠᱟᱞᱪᱟᱨ ᱱᱤᱡᱮᱨᱟᱜ, ᱟᱵᱚᱣᱟᱜ ᱦᱚᱨᱚᱜ ᱵᱟᱸᱫᱮ ᱡᱩᱫᱤ ᱴᱷᱤᱠ ᱵᱟᱝ ᱛᱟᱦᱮᱱᱟ, ᱟᱵᱚᱣᱟᱜ ᱠᱟᱞᱪᱟᱨ ᱩᱫᱩᱜ ᱞᱟᱹᱜᱤᱫ, ᱟᱵᱚᱣᱟᱜ ᱥᱚᱢᱚᱛᱟ ᱦᱩᱭ ᱞᱟᱹᱜᱤᱫ ᱥᱮ ᱱᱚᱣᱟ ᱮᱱᱮᱡ ᱠᱚ ᱞᱟᱦᱟᱨᱮ ᱩᱰᱩᱠ ᱞᱟᱹᱜᱤᱫ ᱥᱮ ᱛᱤᱱ ᱱᱤᱡᱮ ᱢᱟᱱᱮ ᱚᱞᱚᱯ ᱫᱩᱠ ᱵᱩᱡᱷᱟᱹᱜ ᱠᱟᱱᱟ᱾ ᱵᱮᱞᱮ ᱦᱚᱲᱟᱜ ᱥᱩᱨ ᱨᱮ ᱟᱵᱚ ᱪᱮᱫ ᱞᱮᱠᱟ ᱮᱱᱮᱡ ᱩᱫᱩᱜ ᱠᱮᱫᱟ ᱵᱚᱱ? ᱛᱚ ᱤᱧᱟᱹᱜ ᱢᱚᱛᱮ ᱱᱚᱣᱟ ᱠᱟᱛᱷᱟ ᱠᱟᱱᱟ ᱡᱮ ᱟᱵᱚ ᱥᱳᱱᱤᱛᱯᱩᱨ ᱡᱤᱞᱟ ᱨᱮ ᱡᱮᱴᱟ ᱟᱢᱞᱟঙ্ᱜᱟ, ᱰᱤᱯᱩᱰᱟ, ᱫᱚᱭᱟᱞᱯᱩᱨ, ᱱᱚᱜᱟᱸᱣ, ᱨᱚᱜᱷᱩᱱᱟᱛᱷᱯᱩᱨ, ᱴᱮঙ্গাᱵᱤᱞ ᱡᱮ ᱟᱹᱛᱩ ᱦᱮᱱᱟᱜᱼᱟ, 2014 ᱥᱚᱱ ᱨᱮᱱ ᱠᱟᱛᱷᱟ ᱟᱯᱮ ᱫᱤᱥᱟᱹᱭ ᱜᱮᱭᱟ ᱯᱮ ᱠᱤ ᱡᱟᱱᱤ᱾ 2014 ᱥᱚᱱ ᱨᱮ ᱤᱧ ᱱᱚᱣᱟ ᱡᱟᱭᱜᱟ ᱨᱮ ᱦᱮᱡ ᱱᱤᱧ, ᱟᱨ ᱱᱚᱣᱟ ᱡᱟᱭᱜᱟ ᱨᱮᱱ ᱦᱚᱲ ᱪᱟᱞᱟᱣ ᱱᱟᱠᱚ ᱢᱤᱥᱟᱢᱟᱨᱤ ᱨᱮ, ᱢᱤᱥᱟᱢᱟᱨᱤ ᱛᱮ ᱡᱤᱭᱟ ᱜᱟᱵᱨᱩ LP school ᱨᱮ ᱛᱟᱦᱮᱱ ᱱᱟᱠᱚ ᱫᱚᱭᱟᱞᱯᱩᱨ ᱠᱚᱨᱮᱱ ᱦᱚᱲ᱾ ᱤᱧ ᱩᱱᱨᱮ ᱡᱚᱱᱚᱲᱟᱣ ᱛᱟᱦᱮᱱ ᱩᱱᱠᱩ ᱥᱟᱞᱟᱜ᱾ ᱟᱯᱮ ᱨᱮᱱ ᱵᱤᱫᱷᱟᱭᱚᱠ ᱰᱟᱝᱨᱤ ᱥᱟᱞᱟᱜ ᱤᱧ ᱛᱟᱦᱮᱱ ᱱᱤᱧ, ᱟᱯᱮ ᱚᱸᱰᱮ ᱫᱟᱠᱟ ᱮᱢᱚᱜ ᱦᱚᱲᱤᱧ ᱛᱟᱦᱮᱱ ᱱᱤᱧ᱾ ᱤᱧ ᱛᱤᱦᱤᱧ ᱢᱮᱱ ᱠᱷᱚᱡᱚᱜ ᱠᱟᱹᱱᱟᱹᱧ ᱡᱮ ᱟᱯᱮ ᱛᱤᱦᱤᱧ ᱵᱮᱥ ᱛᱮ ᱦᱤᱡᱩᱜ ᱯᱮ, ᱚᱞᱚᱜ ᱯᱟᱲᱦᱟᱜ ᱯᱮ᱾ ᱱᱚᱣᱟ ᱡᱟᱭᱜᱟ ᱠᱷᱚᱱᱟᱜ ᱜᱮ ᱟᱯᱮ ᱛᱤᱦᱤᱧ ᱢᱮᱱ, ᱤᱧᱟᱹᱜ ᱡᱟᱦᱟᱸᱴᱟᱜ ᱥᱛᱷᱟᱱ, ᱱᱚᱣᱟ ᱥᱛᱷᱟᱱ ᱟᱯᱮ ᱧᱟᱢ ᱟᱯᱮ᱾ ᱟᱞᱮ ᱡᱮᱴᱟ ᱠᱟᱹᱢᱤ ᱫᱟᱞᱮ ᱱᱚᱣᱟ ᱟᱯᱮ ᱟᱹᱠᱤᱞ ᱟᱯᱮ, ᱛᱚᱵᱮ ᱟᱵᱚ ᱥᱟᱶᱛᱟ ᱪᱟᱞᱟᱣ ᱨᱮ ᱠᱚᱥᱴᱚ ᱵᱟᱝ ᱦᱩᱭᱩᱜᱼᱟ᱾ ᱛᱤᱦᱤᱧ ᱥᱟᱶᱛᱟ ᱪᱟᱞᱟᱣ ᱨᱮ ᱛᱤᱱᱟᱹᱜ ᱠᱚᱥᱴᱚ ᱦᱩᱭᱩᱜ ᱠᱟᱱᱟ, ᱛᱤᱦᱤᱧ ᱥᱳᱱᱤᱛᱯᱩᱨ ᱪᱟᱞᱟᱣ ᱨᱮ ᱠᱚᱥᱴᱚ ᱦᱩᱭᱩᱜ ᱠᱟᱱᱟ, ᱠᱤᱱᱛᱩ ᱟᱞᱮ ᱦᱚᱲ ᱠᱩᱨᱩᱢᱩᱴᱩ ᱠᱟᱛᱮ ᱥᱟᱵ ᱫᱚᱦᱚ ᱠᱟᱫᱟᱞᱮ ᱥᱳᱱᱤᱛᱯᱩᱨ ᱪᱮᱫ ᱞᱮᱠᱟ ᱪᱟᱞᱟᱣ ᱞᱟᱜᱮ, ᱥᱳᱱᱤᱛᱯᱩᱨ ᱟᱠᱟᱨ ᱪᱮᱫ ᱞᱮᱠᱟ ᱟᱹᱪᱩᱨᱚᱜ ᱞᱟᱜᱮ᱾ ᱠᱤᱱᱛᱩ ᱛᱤᱦᱤᱧ ᱟᱵᱚᱣᱟᱜ ᱦᱩᱫᱤᱥ ᱵᱟᱹᱱᱩᱜ ᱛᱟᱵᱚᱱᱟ᱾ ᱡᱮ ᱞᱮᱠᱟ ᱟᱵᱚ ᱫᱮᱠᱷᱟᱣ ᱫᱟᱵᱚᱱ, ᱛᱤᱱ ᱢᱟᱹᱡᱷᱤ ᱵᱟᱵᱟ ᱠᱚ ᱦᱮᱱᱟᱜ ᱠᱚᱣᱟ, ᱜᱚᱜᱚ ᱠᱚ ᱦᱮᱱᱟᱜ ᱠᱚᱣᱟ, ᱛᱤᱱ ᱩᱱᱠᱩ ᱵᱟᱹᱵᱩ ᱠᱚ ᱜᱤᱫᱽᱨᱟᱹ ᱠᱚ ᱦᱮᱱᱟᱜ ᱠᱚᱣᱟ, ᱛᱤᱱ ᱟᱵᱚ ᱩᱱᱠᱩ ᱜᱮ ᱧᱮᱞ ᱞᱮᱠᱷᱟᱱ ᱫᱩᱠ ᱵᱩᱡᱷᱟᱹᱜ ᱠᱟᱱᱟ᱾ ᱩᱱᱠᱩ ᱧᱮᱞ ᱠᱚᱢ ᱪᱮᱫ ᱞᱮᱠᱟ ᱫᱩᱲᱩᱵ ᱠᱟᱱᱟ ᱠᱚ ᱞᱟᱦᱟ ᱥᱮᱫ, ᱩᱱᱠᱩᱣᱟᱜ ᱡᱮᱴᱟ ᱫᱷᱳᱨᱡᱚ ᱦᱮᱱᱟᱜ, ᱟᱵᱚ ᱛᱤᱱ ᱜᱚᱜᱚ ᱵᱟᱵᱟ ᱫᱷᱳᱨᱡᱚ ᱱᱚᱝᱠᱟ ᱛᱟᱦᱮᱱ ᱞᱟᱜᱮ, ᱫᱷᱳᱨᱡᱚ ᱵᱤᱱᱟ ᱠᱳᱱᱳ ᱯᱷᱚᱞ ᱵᱟᱹᱱᱩᱜᱼᱟ᱾ ᱟᱢ ᱡᱩᱫᱤ ᱯᱟᱲᱦᱟᱜ ᱠᱟᱱᱟᱢ, ᱫᱷᱳᱨᱡᱚ ᱵᱟᱹᱱᱩᱜᱼᱟ, ᱟᱢᱟᱜ ᱠᱳᱱᱳ ᱠᱟᱹᱢᱤ ᱜᱮ ᱵᱟᱹᱱᱩᱜᱼᱟ᱾ ᱟᱢ ᱡᱩᱫᱤ ᱵᱟᱝ ᱯᱟᱲᱦᱟᱜ ᱨᱮ ᱡᱩᱫᱤ ᱟᱢ ᱵᱮᱞᱮᱠ ᱥᱮᱫ ᱫᱷᱮᱭᱟᱱᱟᱢ, ᱛᱚ ᱟᱢᱟᱜ ᱚᱱᱟ ᱦᱚᱸ ᱠᱟᱹᱢᱤ ᱵᱟᱹᱱᱩᱜᱼᱟ᱾ ᱠᱤᱱᱛᱩ ᱟᱢ ᱚᱱᱟ ᱫᱷᱮᱭᱟᱱ ᱵᱮᱞᱮᱠ ᱥᱮᱫ ᱫᱷᱮᱭᱟᱱ ᱠᱟᱛᱮ ᱡᱩᱫᱤ ᱟᱢ ᱯᱟᱲᱦᱟᱜ ᱨᱮ ᱢᱚᱱᱳᱡᱳᱜᱽ ᱫᱚᱦᱚᱭᱟᱢ, ᱛᱚᱵᱮ ᱟᱢᱟᱜ ᱚᱱᱟ ᱫᱷᱮᱭᱟᱱ ᱵᱮᱥ ᱠᱟᱹᱢᱤ ᱨᱮ ᱠᱷᱟᱴᱟᱜᱼᱟ᱾ ᱛᱤᱱ ᱢᱟᱨᱟᱝ ᱢᱳᱵᱟᱭᱤᱞ ᱢᱮᱱ ᱫᱟᱠᱚ, ᱮᱱᱰᱨᱚᱭᱮᱰ ᱢᱳᱵᱟᱭᱤᱞ, ᱮᱱᱰᱨᱚᱭᱮᱰ ᱢᱳᱵᱟᱭᱤᱞ ᱥᱟᱱᱟᱢ ᱦᱚᱲᱟᱜ ᱛᱤᱨᱮ ᱦᱮᱱᱟᱜᱼᱟ᱾ ᱮᱱᱰᱨᱚᱭᱮᱰ ᱢᱳᱵᱟᱭᱤᱞ ᱢᱟᱥᱮ ᱞᱟᱹᱭ ᱯᱮ, ᱪᱮᱫ ᱪᱤᱠᱟᱹᱭ ᱫᱟᱯᱮ ᱟᱯᱮ ᱮᱱᱰᱨᱚᱭᱮᱰ ᱢᱳᱵᱟᱭᱤᱞ ᱞᱟᱹᱭ ᱠᱟᱛᱮ? ᱛᱤᱱᱟᱹᱜ ᱦᱚᱲ ᱯᱟᱲᱦᱟᱜ ᱠᱟᱹᱢᱤ ᱨᱮ ᱠᱷᱟᱴᱟᱣ ᱫᱟᱠᱚ? ᱛᱤᱱᱟᱹᱜ ᱦᱚᱲ ᱯᱷᱳᱴᱳ ᱟᱨ ᱯᱷᱮᱥᱵᱩᱠ, ᱴᱩᱭᱴᱟᱨ ᱨᱮ ᱠᱷᱟᱴᱟᱣ ᱫᱟᱠᱚ? ᱛᱤᱱᱟᱹᱜ ᱦᱚᱲ ᱦᱳᱣᱟᱴᱥᱮᱯ ᱨᱮ ᱢᱟᱱᱮ ᱜᱟᱞᱢᱟᱨᱟᱣ ᱫᱟᱠᱚ? ᱯᱟᱲᱦᱟᱜ ᱠᱟᱹᱢᱤ ᱨᱮ ᱵᱮᱵᱚᱦᱟᱨ ᱯᱮ᱾ ᱵᱮᱥ ᱡᱩᱫᱤ ᱟᱵᱚ ᱥᱟᱶᱛᱟ ᱦᱩᱭ ᱠᱟᱛᱮ ᱡᱩᱫᱤ ᱵᱮᱥ ᱛᱤᱦᱤᱧ ᱢᱤᱫᱴᱮᱱ ᱵᱮᱥ ᱡᱟᱭᱜᱟ ᱨᱮ ᱟᱵᱚ ᱡᱩᱫᱤ ᱞᱚᱠᱠᱷᱚ ᱥᱛᱷᱟᱱ ᱨᱮ ᱥᱛᱷᱤᱨ ᱛᱟᱦᱮᱸ ᱫᱟᱲᱮᱭᱟᱜᱼᱟ ᱵᱚᱱ, ᱛᱚᱵᱮ ᱟᱵᱚ ᱚᱱᱟ ᱢᱳᱵᱟᱭᱤᱞ ᱦᱚᱸ ᱵᱮᱥ ᱛᱮ ᱵᱮᱵᱚᱦᱟᱨ ᱫᱟᱲᱮᱭᱟᱜᱼᱟ ᱵᱚᱱ᱾ ᱟᱨ ᱚᱱᱟ ᱢᱳᱵᱟᱭᱤᱞ ᱵᱮᱥ ᱵᱮᱵᱚᱦᱟᱨ ᱠᱟᱨᱚᱱ ᱛᱮ ᱟᱵᱚᱨᱮᱱ ᱜᱤᱫᱽᱨᱟᱹ ᱯᱤᱫᱽᱨᱟᱹ ᱠᱚ ᱩᱫᱩᱜ ᱫᱟᱲᱮᱭᱟᱠᱚ ᱠᱟᱱᱟ ᱠᱚ ᱠᱷᱚ ᱪᱮᱫ ᱠᱟᱱᱟ, ᱥᱚᱨᱮ ᱥᱚᱨᱟ ᱪᱮᱫ ᱠᱟᱱᱟ᱾ ᱢᱳᱵᱟᱭᱤᱞ ᱨᱮᱜᱮ ᱥᱟᱱᱟᱢ ᱵᱚᱥᱛᱩ ᱦᱮᱱᱟᱜᱼᱟ, ᱠᱤᱱᱛᱩ ᱢᱳᱵᱟᱭᱤᱞ ᱵᱮᱵᱚᱦᱟᱨ ᱫᱚ ᱪᱮᱫ ᱞᱟᱹᱜᱤᱫ? ᱟᱵᱚ ᱠᱚᱲᱟ ᱠᱚ ᱥᱟᱞᱟᱜ ᱠᱩᱲᱤ ᱠᱚ ᱥᱟᱞᱟᱜ ᱠᱟᱛᱷᱟ ᱞᱟᱹᱜᱤᱫ, ᱦᱮᱸ, ᱯᱷᱮᱥᱵᱩᱠ ᱨᱮ ᱪᱟᱴ ᱞᱟᱹᱜᱤᱫ, ᱦᱳᱣᱟᱴᱥᱮᱯ ᱨᱮ ᱜᱟᱯᱟᱞᱢᱟᱨᱟᱣ ᱞᱟᱹᱜᱤᱫ, ᱟᱨᱚ ᱪᱮᱫ ᱦᱮᱱᱟᱜᱼᱟ ᱟᱵᱚᱣᱟᱜ? ᱠᱤᱱᱛᱩ ᱟᱵᱚ ᱛᱤᱦᱤᱧ ᱚᱱᱟ ᱠᱷᱚᱱᱟᱜ ᱥᱟᱭᱤᱰ ᱨᱮ ᱫᱚᱦᱚ ᱠᱟᱛᱮ ᱚᱱᱟ ᱠᱚᱦᱚᱸ ᱴᱟᱭᱤᱢ ᱨᱮ ᱠᱟᱹᱢᱤ ᱞᱟᱜᱮ, ᱱᱤᱡᱮᱨᱟᱜ ᱯᱟᱲᱦᱟᱣ ᱦᱚᱸ ᱴᱟᱭᱤᱢ ᱨᱮ ᱠᱟᱹᱢᱤ ᱞᱟᱜᱮ᱾ ᱡᱩᱫᱤ ᱛᱤᱦᱤᱧ ᱟᱵᱚ ᱱᱚᱣᱟ ᱤᱱᱟᱹᱜ ᱦᱚᱲ ᱨᱟᱭᱛᱤ ᱦᱮᱱᱟᱜ ᱠᱚᱣᱟ, ᱛᱤᱦᱤᱧ ᱟᱯᱮ ᱫᱟᱠᱟ ᱡᱚᱢ ᱴᱟᱭᱤᱢ ᱨᱮ ᱛᱤᱦᱤᱧ ᱧᱮᱞ ᱯᱮ, ᱢᱤᱫ ᱥᱚᱸᱜᱮ ᱪᱟᱞᱟᱣ ᱱᱟᱯᱮ᱾ ᱡᱩᱫᱤ ᱟᱵᱚᱣᱟᱜ ᱱᱚᱣᱟ ᱯᱨᱳᱜᱨᱟᱢ ᱠᱟᱱᱟ, ᱱᱚᱣᱟ ᱡᱩᱫᱤ ᱢᱟᱹᱪᱤ ᱠᱚ ᱠᱷᱟᱹᱞᱤ ᱠᱚᱜᱼᱟ, ᱥᱮᱱᱴᱨᱟᱞ ᱯᱨᱮᱥᱤᱰᱮᱱᱴ ᱡᱮᱦᱮᱛᱩ ᱵᱷᱟᱥᱚᱱ ᱮᱢ ᱫᱟ, ᱪᱮᱫ ᱞᱟᱹᱜᱤᱫ ᱟᱯᱮ ᱪᱟᱞᱟᱣ ᱱᱟᱯᱮ ᱞᱟᱭᱤᱱ ᱞᱟᱭᱤᱱ? ᱟᱵᱚ ᱦᱚᱲᱟᱜ ᱚᱠᱟᱨᱮ ᱛᱟᱦᱮᱱ ᱱᱟ ᱦᱩᱫᱤᱥ, ᱚᱠᱟᱨᱮ ᱛᱟᱦᱮᱱ ᱱᱟ ᱫᱤᱥᱟ? ᱟᱞᱮ ᱫᱩᱠ ᱵᱩᱡᱷᱟᱹᱣ ᱜᱮᱭᱟᱞᱮ᱾ ᱡᱮᱦᱮᱛᱩ ᱟᱯᱮ ᱪᱮᱫ ᱞᱮᱠᱟ ᱪᱟᱞᱟᱜ ᱠᱟᱱᱟ ᱯᱮ, ᱡᱮ ᱫᱟᱠᱟ ᱵᱟᱝ ᱞᱮ ᱧᱟᱢᱟ ᱪᱮᱫᱟᱜ? ᱟᱞᱮ ᱱᱤᱛᱚᱜ ᱫᱚ ᱫᱟᱠᱟ ᱡᱚᱢ ᱠᱟᱫᱟᱞᱮ, ᱟᱞᱮ ᱱᱤᱛᱚᱜ ᱫᱚ ᱫᱟᱠᱟ ᱵᱟᱞᱮ ᱡᱚᱢ ᱠᱟᱫᱟ᱾ ᱡᱤ ᱦᱮᱡ ᱠᱟᱱᱟᱞᱮ, ᱚᱸᱰᱮ ᱦᱮᱡ ᱠᱟᱛᱮ ᱱᱚᱸᱰᱮ ᱫᱩᱲᱩᱵ ᱜᱮ ᱦᱮᱱᱟᱜ ᱞᱮᱭᱟ᱾ ᱪᱮᱫ ᱡᱚᱢ ᱠᱟᱫᱟᱞᱮ ᱟᱞᱮ? ᱛᱚ ᱤᱧ ᱟᱯᱮ ᱠᱮ ᱠᱩᱞᱤ ᱠᱷᱚᱡᱚᱜ ᱠᱟᱹᱱᱟᱹᱧ ᱱᱚᱣᱟ ᱜᱮ, ᱡᱮ ᱛᱤᱦᱤᱧ ᱠᱷᱚᱱᱟᱜ ᱟᱯᱮ ᱯᱨᱚᱛᱤᱜᱽᱜᱟ ᱵᱚᱫᱽᱫᱷᱚᱭ ᱯᱮ ᱡᱮ ᱛᱤᱦᱤᱧ ᱟᱵᱚᱣᱟᱜ ᱦᱩᱫᱤᱥ ᱠᱚ ᱩᱱᱠᱩ ᱠᱟᱹᱴᱤᱡ ᱜᱤᱫᱽᱨᱟᱹ ᱪᱮᱛᱟᱱ ᱨᱮ ᱫᱚᱦᱚᱭ ᱞᱟᱜᱮ᱾ ᱪᱮᱫ ᱞᱮᱠᱟ ᱯᱟᱲᱦᱟᱣ ᱠᱚᱣᱟ ᱵᱚᱱ, ᱪᱮᱫ ᱞᱮᱠᱟ ᱥᱤᱠᱷᱟᱣ ᱠᱚᱣᱟ ᱵᱚᱱ, ᱪᱮᱫ ᱞᱮᱠᱟ ᱢᱟᱨᱟᱝ ᱦᱚᱲ ᱵᱮᱱᱟᱣ ᱠᱚᱣᱟ ᱵᱚᱱ᱾ ᱟᱵᱚ ᱛᱤᱦᱤᱧ ᱚᱱᱟ ᱡᱟᱭᱜᱟ ᱨᱮ ᱞᱚᱠᱠᱷᱚ ᱥᱛᱷᱤᱨ ᱦᱩᱭᱩᱜᱼᱟ, ᱵᱟᱠᱷᱟᱡ ᱟᱵᱚᱣᱟᱜ ᱛᱤᱦᱤᱧ ᱟᱥᱟᱢ ᱨᱮ ᱡᱮᱴᱟ ᱥᱟᱱᱛᱟᱞ, ᱟᱥᱟᱢ ᱨᱮ ᱡᱮᱴᱟ ᱥᱟᱶᱛᱟᱞ ᱨᱮᱭᱟᱜ ᱡᱮᱴᱟ ᱫᱚᱯᱫᱚᱯᱚᱱᱤ ᱪᱟᱞᱟᱜ ᱠᱟᱱᱟ, ᱟᱵᱚᱣᱟᱜ ᱦᱚᱛᱮ ᱛᱮ ᱵᱮᱞᱮᱠ ᱦᱚᱲ ᱢᱟᱱᱮ ᱢᱮᱱ ᱠᱷᱚᱡᱚᱜ ᱠᱟᱱᱟ᱾ ᱛᱤᱦᱤᱧ ᱢᱤᱫᱴᱮᱱ ᱵᱷᱟᱥᱚᱱ ᱨᱮ ᱢᱤᱫ ᱦᱚᱲ ᱢᱮᱱ ᱠᱮᱫᱟᱭ, ᱟᱯᱮ ᱟᱸᱡᱚᱢ ᱠᱮᱫᱟ ᱵᱟᱝ ᱟᱸᱡᱚᱢ ᱤᱧ ᱵᱟᱝ ᱵᱟᱲᱟᱭᱟᱹᱧ, ᱠᱤᱱᱛᱩ ᱤᱧ ᱟᱸᱡᱚᱢ ᱠᱟᱫᱤᱧ ᱱᱚᱣᱟ ᱵᱷᱟᱥᱚᱱ᱾ ᱢᱤᱫ ᱦᱚᱲ ᱢᱮᱱ ᱩᱛᱟᱹᱨ ᱠᱮᱫᱟᱭ, ᱟᱞᱮᱭᱟᱜ ᱥᱟᱶᱛᱟᱞ ᱛᱮ, ᱥᱟᱶᱛᱟᱞᱟᱜ ᱨᱤᱛᱤ ᱱᱤᱛᱤ ᱠᱟᱞᱪᱟᱨ ᱞᱟᱹᱭ ᱠᱟᱛᱮ ᱟᱞᱮ ᱞᱟᱦᱟᱜ ᱠᱟᱱᱟᱞᱮ᱾ ᱟᱯᱮ ᱚᱠᱟᱨᱮ ᱦᱮᱱᱟᱜ ᱯᱮᱭᱟ ᱛᱤᱦᱤᱧ? ᱵᱟ ᱟᱵᱚ ᱚᱠᱟᱨᱮ ᱦᱮᱱᱟᱜ ᱵᱚᱱᱟ? ᱤᱧ ᱚᱠᱟᱨᱮ ᱦᱤᱱᱟᱹᱧᱟ? ᱵᱮᱞᱮᱠ ᱦᱚᱲ ᱡᱩᱫᱤ ᱜᱚᱨᱵᱚ ᱫᱟᱭ ᱱᱤᱡᱮᱨ ᱵᱷᱟᱥᱟ ᱨᱮ, ᱟᱵᱚᱣᱟᱜ ᱵᱷᱟᱥᱟ ᱨᱮ, ᱛᱚ ᱟᱵᱚ ᱩᱱᱤ ᱠᱚ ᱥᱚᱢᱚᱨᱛᱷᱚᱱ ᱮᱢ ᱠᱟᱛᱮ ᱟᱵᱚ ᱚᱱᱠᱟ ᱪᱟᱞᱟᱜ ᱞᱟᱜᱮ᱾ ᱟᱵᱚᱣᱟᱜ ᱱᱤᱡᱮᱨ ᱠᱟᱞᱪᱟᱨ ᱦᱮᱱᱟᱜᱼᱟ, ᱱᱤᱡᱮᱨ ᱵᱷᱟᱥᱟ ᱦᱮᱱᱟᱜᱼᱟ, ᱱᱤᱡᱮᱨ ᱥᱟᱦᱤᱛᱛᱚ ᱦᱮᱱᱟᱜᱼᱟ, ᱥᱟᱱᱟᱢ ᱦᱮᱱᱟᱜᱼᱟ ᱟᱵᱚᱣᱟᱜ᱾ ᱚᱠᱟᱴᱟᱜ ᱵᱟᱹᱱᱩᱜ ᱵᱚᱱᱟ ᱟᱵᱚᱣᱟᱜ ᱵᱷᱟᱥᱟ ᱨᱮ? ᱚᱠᱟᱴᱟᱜ ᱵᱟᱹᱱᱩᱜᱼᱟ ᱟᱵᱚᱣᱟᱜ, ᱢᱟᱱᱮ, ᱟᱵᱚᱣᱟᱜ ᱛᱤᱦᱤᱧ ᱥᱚᱝᱵᱤᱫᱷᱟᱱ ᱨᱮ? ᱡᱮ ᱥᱚᱝᱵᱤᱫᱷᱟᱱ ᱨᱮ ᱠᱟᱛᱷᱟ ᱞᱟᱹᱭ ᱤᱫᱤ ᱠᱮᱫᱟ ᱠᱚ, ᱟᱨ ᱱᱟᱣᱟ ᱛᱮ ᱞᱟᱹᱭ ᱠᱟᱛᱷᱟ ᱵᱟᱝ ᱠᱟᱱᱟ᱾ ᱡᱩᱫᱤ ᱵᱮᱥ ᱛᱮ ᱟᱸᱡᱚᱢ ᱠᱟᱫᱟ ᱯᱮ, ᱛᱚ ᱚᱱᱟ ᱠᱟᱛᱷᱟ ᱨᱤᱢᱮᱢᱵᱟᱨ ᱠᱟᱛᱮ ᱟᱯᱮ ᱦᱩᱫᱤᱥ ᱟᱯᱮ ᱡᱮ ᱱᱚᱣᱟ ᱠᱟᱛᱷᱟ ᱱᱩᱭ ᱦᱚᱲ ᱢᱮᱱ ᱞᱮᱫᱟᱭ, ᱪᱮᱫ ᱞᱟᱹᱜᱤᱫ ᱢᱮᱱ ᱞᱮᱫᱟᱭ, ᱵᱟ ᱪᱮᱫ ᱠᱟᱨᱚᱱ ᱛᱮ ᱢᱮᱱ ᱠᱮᱫᱟᱭ᱾ ᱛᱤᱦᱤᱧ ᱟᱵᱚ ᱛᱤᱦᱤᱧ ᱜᱤᱫᱽᱨᱟᱹ ᱠᱚ ᱯᱟᱲᱦᱟᱣ ᱞᱟᱹᱜᱤᱫ ᱟᱵᱚᱣᱟᱜ ᱵᱚᱦᱩᱛ ᱯᱨᱚᱵᱞᱮᱢ ᱦᱩᱭᱩᱜ ᱠᱟᱱᱟ᱾ ᱟᱞᱮ ᱦᱚᱸ ᱵᱟᱲᱟᱭ ᱫᱟᱞᱮ ᱯᱨᱚᱵᱞᱮᱢ ᱦᱩᱭᱩᱜ ᱠᱟᱱᱟ, ᱠᱤᱱᱛᱩ ᱚᱱᱟ ᱯᱨᱚᱵᱞᱮᱢ ᱥᱚᱞᱩᱥᱚᱱ ᱦᱮᱱᱟᱜᱼᱟ᱾ ᱠᱤᱪᱷᱩᱢᱟᱱ ᱠᱟᱹᱢᱤ ᱦᱮᱱᱟᱜᱼᱟ ᱟᱵᱚ, ᱚᱱᱟ ᱠᱟᱹᱢᱤ ᱨᱮ ᱪᱮᱫ ᱦᱮᱱᱟᱜᱼᱟ? ᱛᱤᱦᱤᱧ ᱥᱚᱫᱚᱨ ᱥᱟᱶᱛᱟᱞ ᱪᱷᱟᱛᱨᱚ ᱠᱷᱚᱱᱛᱟ ᱥᱳᱱᱤᱛᱯᱩᱨ ᱡᱤᱞᱟ ᱦᱚᱸ, ᱡᱤᱞᱟ ᱞᱟᱛᱟᱨ ᱨᱮ ᱡᱮᱦᱮᱛᱩ ᱨᱟᱝᱟᱯᱟᱲᱟ ᱟᱧᱪᱚᱞᱤᱠ ᱦᱮᱱᱟᱜᱼᱟ, ᱨᱟᱝᱟᱯᱟᱲᱟ ᱟᱧᱪᱚᱞᱤᱠ ᱨᱮ ᱠᱚᱲᱟ ᱠᱚ, ᱯᱨᱮᱥᱤᱰᱮᱱᱴ, ᱥᱮᱠᱨᱮᱴᱟᱨᱤ, ᱡᱮᱛᱱᱟ ᱠᱟᱹᱢᱤᱭᱟᱹ ᱨᱟᱥᱤᱭᱟ ᱠᱚ ᱠᱟᱹᱢᱤ ᱫᱟᱠᱚ, ᱟᱞᱮ ᱵᱟᱲᱟᱭ ᱫᱟᱞᱮ ᱵᱮᱥ ᱠᱟᱹᱢᱤ ᱫᱟᱠᱚ, ᱟᱨᱚ ᱩᱱᱠᱩᱣᱟᱜ ᱢᱤᱫᱴᱮᱱ ᱢᱚᱡᱽ ᱢᱤᱫᱴᱮᱱ ᱥᱛᱷᱟᱱ ᱨᱮ ᱦᱮᱱᱟᱜ ᱠᱚᱣᱟ᱾ ᱛᱚ ᱟᱯᱮ ᱩᱱᱠᱩ ᱜᱮ ᱥᱟᱨᱦᱟᱣ ᱮᱢᱟ ᱠᱚᱯᱮ ᱡᱮ ᱵᱟᱹᱵᱩ ᱟᱞᱮ ᱱᱚᱝᱠᱟ ᱞᱮ ᱟᱯᱮ ᱤᱭᱟᱹ ᱨᱮ ᱪᱟᱞᱟᱜ ᱠᱟᱱᱟᱞᱮ᱾ ᱛᱚ ᱟᱯᱮᱭᱟᱜ ᱦᱩᱫᱤᱥ ᱛᱮᱜᱮ ᱟᱞᱮ ᱛᱤᱦᱤᱧ ᱜᱤᱫᱽᱨᱟᱹ ᱠᱚ ᱥᱠᱩᱞ ᱩᱰᱩᱠ ᱠᱚᱣᱟᱞᱮ᱾ ᱛᱚ ᱚᱱᱟ, ᱛᱚ ᱛᱤᱦᱤᱧᱟᱜ ᱡᱮᱦᱮᱛᱩ ᱱᱚᱣᱟ ᱰᱟᱨᱵᱟᱭᱥᱤ ᱨᱮ ᱡᱮᱴᱟ ᱯᱨᱳᱜᱨᱟᱢ ᱦᱩᱭᱱᱟ, ᱱᱚᱣᱟ ᱯᱨᱳᱜᱨᱟᱢ ᱞᱟᱹᱜᱤᱫ ᱵᱚᱦᱩᱛ ᱵᱚᱦᱩᱛ ᱨᱟᱝᱟᱯᱟᱲᱟ ᱟᱧᱪᱚᱞᱤᱠ ᱠᱮ ᱫᱷᱚᱱᱭᱚᱵᱟᱫ᱾ ᱟᱨᱚ ᱱᱤᱛᱚᱜ ᱱᱚᱣᱟ ᱱᱤᱸᱫᱟ ᱛᱚᱠ ᱜᱚᱜᱚ ᱵᱟᱵᱟ ᱠᱚ ᱡᱮᱛᱱᱟ ᱦᱮᱱᱟᱜ ᱠᱚᱣᱟ, ᱥᱟᱱᱟᱢ ᱠᱚ ᱦᱮᱱᱟᱜ ᱠᱚᱣᱟ, ᱩᱱᱠᱩ ᱜᱮ ᱵᱚᱦᱩᱛ ᱫᱷᱚᱱᱭᱚᱵᱟᱫ᱾ ᱟᱠᱚ ᱡᱮ ᱯᱨᱳᱜᱨᱟᱢ ᱦᱮᱱᱟᱜᱼᱟ ᱱᱤᱛᱚᱜ ᱱᱚᱣᱟ ᱢᱩᱠᱩᱞᱤ ᱥᱚᱵᱷᱟ ᱪᱟᱵᱟ ᱛᱟᱭᱚᱢ ᱛᱮ, ᱚᱱᱟ ᱛᱟᱭᱚᱢ ᱛᱮ ᱯᱨᱳᱜᱨᱟᱢ ᱵᱚᱦᱩᱛ ᱦᱮᱱᱟᱜᱼᱟ᱾ ᱚᱱᱟ ᱯᱨᱳᱜᱨᱟᱢ ᱠᱚ ᱧᱮᱞ ᱯᱮ ᱢᱚᱡᱽ ᱛᱮ᱾ ᱟᱨᱚ ᱵᱚᱥᱛᱩ ᱛᱮ ᱢᱤᱫᱴᱮᱱ ᱦᱩᱫᱤᱥ ᱯᱮ ᱡᱮ ᱛᱤᱦᱤᱧ ᱠᱷᱚᱱᱟᱜ ᱟᱞᱮ ᱪᱤᱠᱟᱹᱭᱟᱞᱮ? ᱟᱵᱚ ᱜᱮ ᱥᱚᱨᱠᱟᱨ ᱮᱲᱮ ᱮᱲᱮ ᱛᱮ ᱵᱚᱦᱩᱛ ᱫᱚᱦᱚ ᱠᱮᱫ ᱵᱚᱱᱟᱭ᱾ ᱟᱨᱚ ᱩᱱᱤ ᱥᱚᱨᱠᱟᱨᱟᱜ ᱮᱲᱮ ᱛᱮ ᱟᱵᱚ ᱵᱚᱱ ᱛᱟᱦᱮᱱᱟ᱾ ᱩᱱᱤ ᱥᱚᱨᱠᱟᱨ ᱡᱩᱫᱤ ᱢᱮᱱᱟᱭ ᱡᱮᱴᱟ 27 ᱛᱟᱹᱨᱤᱠᱷ ᱛᱤᱦᱤᱧ ᱠᱟᱱᱟ, 10 ᱛᱟᱹᱨᱤᱠᱷ ᱦᱟᱹᱵᱤᱡ, ᱯᱷᱮᱵᱨᱩᱣᱟᱨᱤ 10 ᱛᱟᱹᱨᱤᱠᱷ ᱦᱟᱹᱵᱤᱡ ᱡᱮᱴᱟ ᱠᱮᱱᱫᱨᱚ ᱠᱚᱢᱤᱴᱤ ᱱᱤᱨᱫᱮᱥ ᱮᱢ ᱠᱟᱫᱟᱭ ᱡᱮ ᱟᱞᱮ ᱜᱚᱱᱚ ᱦᱩᱝᱠᱟᱨ ᱵᱟ ᱜᱚᱱᱚ ᱟᱱᱫᱳᱞᱚᱱ ᱵᱟ ᱯᱨᱚᱛᱤᱵᱟᱫᱤ ᱠᱟᱨᱡᱚᱥᱩᱪᱤ, ᱛᱩᱢᱫᱟᱜ ᱴᱟᱢᱟᱠᱮ ᱦᱳᱠ, ᱡᱤ ᱛᱮ ᱦᱳᱠ, ᱯᱨᱚᱛᱤᱵᱟᱫᱤ ᱠᱟᱨᱡᱚᱥᱩᱪᱤ ᱩᱰᱩᱠ ᱦᱩᱭᱩᱜᱼᱟ᱾ ᱛᱚ ᱟᱯᱮᱭᱟᱜ ᱟᱞᱮᱭᱟᱜ ᱠᱮ ᱜᱚᱲᱚ ᱞᱟᱜᱮ, ᱟᱯᱮ ᱦᱤᱡᱩᱜ ᱞᱟᱜᱮ, ᱟᱯᱮᱭᱟᱜ ᱥᱚᱢᱚᱨᱛᱷᱚᱱ ᱵᱟᱠᱷᱟᱱ ᱟᱞᱮᱭᱟᱜ ᱦᱚᱸ ᱪᱮᱫ ᱵᱟᱹᱱᱩᱜᱼᱟ᱾ ᱠᱤᱱᱛᱩ ᱟᱯᱮ ᱡᱩᱫᱤ ᱟᱞᱮᱭᱟᱜ ᱛᱟᱭᱚᱢ ᱛᱮ ᱛᱟᱦᱮᱱᱟᱯᱮ, ᱟᱯᱮᱭᱟᱜ ᱟᱥᱟ ᱛᱮᱜᱮ ᱟᱞᱮ ᱛᱟᱦᱮᱱᱟᱞᱮ, ᱟᱨᱚ ᱟᱯᱮᱭᱟᱜ ᱦᱚᱛᱮ ᱛᱮᱜᱮ ᱟᱞᱮ ᱥᱳᱱᱤᱛᱯᱩᱨ ᱡᱤᱞᱟ ᱨᱮ ᱵᱮᱥ ᱢᱤᱫᱴᱮᱱ ᱠᱟᱹᱢᱤ ᱞᱟᱹᱜᱤᱫ ᱟᱞᱮ ᱞᱟᱦᱟᱛᱮ ᱛᱟᱦᱮᱱᱟᱞᱮ᱾ ᱛᱚ ᱱᱚᱣᱟ ᱜᱮ ᱤᱧᱟᱹᱜ ᱠᱟᱛᱷᱟ ᱦᱩᱭᱱᱟ ᱡᱮ ᱟᱵᱚ ᱛᱤᱦᱤᱧ ᱠᱷᱚᱱᱟᱜ ᱡᱮᱦᱮᱛᱩ ᱯᱨᱚᱛᱤᱜᱟᱵᱚᱫᱽᱫᱷᱚᱭᱟᱵᱚᱱ ᱡᱮ ᱟᱵᱚᱣᱟᱜ ᱠᱟᱹᱢᱤ ᱠᱟᱹᱥᱱᱤ ᱠᱚ ᱪᱮᱛᱟᱱ ᱨᱮ, ᱡᱮ ᱟᱵᱚ ᱪᱮᱫ ᱪᱤᱠᱟᱹᱭ ᱫᱟᱵᱚᱱ ᱵᱟ ᱥᱟᱶᱛᱟ ᱪᱮᱫ ᱪᱤᱠᱟᱹᱭ ᱫᱟᱭ, ᱵᱟ ᱡᱤᱞᱟ ᱵᱟᱭᱥᱤ ᱦᱳᱠ, ᱟᱧᱪᱚᱞᱤᱠ ᱦᱳᱠ, ᱪᱮᱫ ᱠᱟᱹᱢᱤ ᱫᱟᱠᱚ ᱵᱟ ᱪᱮᱫ ᱞᱮᱠᱟ ᱠᱟᱹᱢᱤ ᱫᱟᱠᱚ᱾ ᱛᱤᱦᱤᱧ ᱢᱤᱫᱴᱮᱱ ᱟᱛᱳ ᱨᱮ ᱢᱟᱹᱡᱷᱤ ᱦᱟᱲᱟᱢ ᱢᱮᱱᱟᱜ ᱠᱚᱣᱟ, ᱢᱟᱹᱡᱷᱤ ᱦᱟᱲᱟᱢ ᱠᱚ ᱦᱩᱫᱤᱥ ᱞᱟᱜᱮ ᱡᱮ ᱵᱟᱹᱵᱩ ᱟᱯᱮ ᱪᱮᱫ ᱠᱟᱹᱢᱤ ᱫᱟᱯᱮ, ᱪᱮᱫ ᱞᱮᱠᱟ ᱠᱟᱹᱢᱤ ᱫᱟᱯᱮ, ᱪᱮᱫ ᱞᱮᱠᱟ ᱞᱟᱦᱟᱜ ᱠᱟᱱᱟ ᱯᱮ, ᱪᱮᱫ ᱞᱮᱠᱟ ᱟᱯᱮ ᱚᱥᱩᱵᱤᱫᱷᱟ ᱧᱟᱢ ᱫᱟᱯᱮ, ᱟᱞᱮ ᱠᱚ ᱢᱟᱱᱮ ᱞᱟᱹᱭ ᱟᱞᱮ ᱯᱮ᱾ ᱛᱚ ᱜᱚᱲᱚᱜ ᱞᱟᱜᱮ ᱥᱟᱱᱟᱢ ᱦᱚᱲ᱾ ᱴᱟᱠᱟ ᱯᱚᱭᱥᱟ ᱢᱟᱨᱟᱝ ᱠᱟᱛᱷᱟ ᱵᱟᱝ ᱠᱟᱱᱟ᱾ ᱡᱚᱫᱤ ᱦᱮ ᱢᱟᱱᱮ ᱦᱚᱲᱟᱜ ᱡᱩᱫᱤ ᱟᱢᱟᱜ ᱴᱷᱤᱠ ᱦᱮᱱᱟᱜ ᱢᱮᱭᱟ, ᱛᱚ ᱟᱢ ᱠᱟᱛᱷᱟ ᱛᱮᱦᱚᱸ ᱜᱚᱲᱚ ᱫᱟᱲᱮᱭᱟᱜᱼᱟ ᱢᱤᱫᱴᱟᱝ ᱦᱚᱲ ᱠᱮ᱾ ᱢᱤᱫᱴᱟᱝ ᱦᱚᱲ ᱡᱩᱫᱤ ᱛᱮᱡᱽᱯᱩᱨ ᱛᱩᱢᱩᱠᱤ ᱨᱮ ᱡᱩᱫᱤ ᱮᱰᱢᱤᱴ ᱠᱷᱟᱱᱟᱭ, ᱯᱚᱭᱥᱟ ᱢᱟᱨᱟᱝ ᱠᱟᱛᱷᱟ ᱵᱟᱝ ᱠᱟᱱᱟ, ᱩᱱᱤ ᱥᱟᱞᱟᱜ ᱟᱢ ᱢᱤᱫ ᱫᱷᱟᱣ ᱪᱟᱞᱟᱣ ᱛᱮ ᱠᱷᱚᱵᱚᱨ ᱦᱟᱛᱟᱣ ᱢᱮ ᱡᱮ, "ᱫᱟᱫᱟ, ᱪᱮᱫ ᱞᱮᱠᱟ ᱦᱮᱱᱟᱜ ᱢᱮᱭᱟ? ᱫᱟ, ᱪᱮᱫ ᱞᱮᱠᱟ ᱵᱩᱡᱷᱟᱹᱣ ᱫᱟᱢ?" ᱩᱱᱤ ᱦᱚᱲ ᱚᱱᱟ ᱨᱮᱜᱮ ᱵᱚᱦᱩᱛ ᱢᱟᱨᱟᱝ ᱜᱚᱲᱚ ᱥᱚᱡᱽ ᱜᱮᱭᱟᱭ᱾ ᱛᱚ ᱟᱵᱚ ᱦᱚᱲ ᱠᱚ ᱚᱱᱠᱟ ᱦᱩᱫᱤᱥ ᱜᱮᱭᱟ ᱵᱚᱱ? ᱟᱵᱚ ᱫᱚ ᱵᱟᱵᱚᱱ ᱦᱩᱫᱤᱥ ᱜᱮᱭᱟ᱾ ᱚᱸᱰᱮ ᱪᱟᱞᱟᱜ ᱤᱧ ᱡᱟᱦᱟᱱᱟᱜ ᱢᱤᱛᱟᱹᱧᱟᱭ ᱪᱮᱛᱟ, ᱱᱚᱰᱮ ᱦᱤᱡᱩᱜ ᱤᱧ ᱡᱟᱦᱟᱱᱟᱜ ᱢᱤᱛᱟᱹᱧᱟᱭ ᱪᱮᱛᱟ, ᱚᱱᱟ ᱵᱷᱟᱵᱽᱱᱟ ᱛᱟᱦᱮᱱ ᱜᱮᱭᱟ ᱵᱚᱱ᱾ ᱟᱨᱚ ᱱᱚᱣᱟ ᱠᱟᱛᱷᱟ ᱛᱤᱦᱤᱧ ᱟᱸᱡᱚᱢ ᱯᱮ, ᱡᱩᱫᱤ ᱢᱤᱫᱴᱮᱱ ᱵᱤᱫᱷᱟᱭᱚᱠ ᱚᱲᱟᱜ ᱪᱟᱞᱟᱜ ᱦᱩᱭᱩᱜᱼᱟ, ᱢᱤᱫᱴᱮᱱ ᱜᱩᱴ, ᱢᱟᱱᱮ ᱜᱩᱴ ᱱᱚᱝᱠᱟ ᱵᱟᱱᱟᱣ ᱞᱟᱜᱮ ᱡᱮ 20-25 ᱦᱚᱲ ᱢᱤᱫ ᱦᱚᱲ ᱛᱮ ᱪᱟᱞᱟᱣ ᱞᱟᱜᱮ᱾ ᱵᱮᱞᱮᱠ ᱡᱟᱹᱛ ᱠᱚᱜᱮ ᱧᱮᱞ ᱠᱚᱯᱮ, ᱢᱤᱫᱴᱮᱱ ᱠᱟᱹᱢᱤ ᱟᱹᱜᱩ ᱞᱟᱹᱜᱤᱫ ᱢᱤᱱᱤᱢᱟᱢ 50 ᱦᱚᱲ ᱪᱟᱞᱟᱜ ᱜᱮᱭᱟ ᱠᱚ ᱚᱸᱰᱮ᱾ যে ছাৰ, আমাক এইটো কাম দিবই লাগিব, আমি কাম কৰিমেই, আপোনাকতো আমি ভোট দিছো, আপুনি কিহৰ কাৰণে আমাক কাম নিদিয়ে? ᱚᱱᱟ ᱠᱟᱛᱷᱟ ᱟᱵᱚ ᱢᱮᱱ ᱞᱟᱜᱮ᱾ ᱟᱵᱚᱨᱮᱱ ᱟᱭᱳ ᱦᱚᱲ ᱠᱚ ᱛᱤᱱᱟᱹᱜ ᱴᱟ ᱩᱰᱩᱠᱚᱜ ᱠᱟᱱᱟ ᱠᱚ? ᱟᱵᱚᱨᱮᱱ ᱵᱟᱵᱟ ᱦᱚᱲ ᱛᱤᱱᱟᱹᱜ ᱴᱟ ᱩᱰᱩᱠᱚᱜ ᱠᱟᱱᱟ ᱠᱚ? ᱯᱟᱸᱪ ᱦᱚᱲ, ᱯᱮ ᱦᱚᱲ, ᱯᱩᱱ ᱦᱚᱲ᱾ ᱟᱢ ᱵᱟᱲᱟᱭ ᱜᱮᱭᱟᱢ ᱡᱮ ᱟᱢ ᱪᱟᱞᱟᱜ ᱢᱮ, ᱤᱧ ᱵᱟᱲᱟᱭ ᱜᱮ, ᱮᱭ ᱱᱩᱭ ᱵᱟᱲᱟᱭ ᱜᱮ ᱥᱮ ᱟᱢᱩᱠ ᱯᱷᱟᱞᱱᱟ ᱯᱷᱟᱞᱱᱟ, ᱚᱱᱠᱟ ᱦᱮᱸ ᱢᱮᱱ ᱜᱮᱭᱟ, ᱦᱩᱫᱤᱥ ᱜᱮᱭᱟ ᱵᱚᱱ ᱟᱵᱚ᱾ ᱛᱚ ᱚᱱᱟ ᱦᱩᱫᱤᱥ ᱵᱟᱝ ᱞᱟᱜᱮ᱾ ᱡᱮᱦᱮᱛᱩ ᱱᱤᱡᱚᱨ ᱟᱛᱳ ᱨᱮ ᱰᱮᱵᱷᱞᱚᱯᱢᱮᱱᱴ ᱟᱹᱜᱩ ᱞᱟᱹᱜᱤᱫ ᱦᱚᱞᱮ ᱢᱤᱱᱤᱢᱟᱢ ᱢᱤᱫ ᱦᱚᱲᱟᱜ ᱵᱤᱫᱷᱟᱭᱚᱠ ᱚᱲᱟᱜ ᱦᱳᱠ, ZPC ᱚᱲᱟᱜ ᱦᱳᱠ, 50 ᱴᱟ ᱦᱚᱲ ᱪᱟᱞᱟᱜ ᱯᱮ, ᱪᱮᱫ ᱞᱟᱹᱜᱤᱫ ᱚᱱᱟ ᱟᱛᱳ ᱨᱮ ᱠᱟᱹᱢᱤ ᱵᱟᱝ ᱮᱢᱚᱜᱼᱟᱭ? ᱩᱱᱤ ᱦᱚᱸ ᱵᱟᱫᱽᱫᱷᱚᱛᱟ ᱮᱢᱚᱜ ᱦᱩᱭᱩᱜᱼᱟ ᱡᱮ 50 ᱦᱚᱲ ᱡᱩᱫᱤ ᱦᱮᱡ ᱱᱟᱠᱚ, ᱢᱤᱫᱴᱮᱱ ᱚᱲᱟᱜ ᱠᱷᱚᱱᱟᱜ 10 ᱴᱟ ᱡᱩᱫᱤ, ᱢᱤᱫ ᱚᱲᱟᱜ ᱞᱟᱛᱟᱨ ᱨᱮ ᱡᱩᱫᱤ 10 ᱴᱟ ᱠᱟᱛᱮ ᱵᱷᱳᱴ ᱦᱮᱱᱟᱜᱼᱟ, ᱛᱤᱱᱟᱹᱜ ᱵᱷᱳᱴ ᱦᱩᱭᱱᱟ? ᱩᱱᱤ ᱦᱚᱸ ᱜᱩᱱᱛᱤ ᱦᱩᱭᱩᱜᱼᱟ ᱚᱸᱰᱮ᱾ ᱛᱚ ᱱᱩᱠᱩ 50 ᱦᱚᱲ ᱦᱮᱡ ᱠᱟᱱᱟ ᱠᱚ, ᱢᱤᱫᱴᱮᱱ ᱦᱚᱲᱟᱜ ᱯᱤᱪᱷᱮ ᱡᱩᱫᱤ 10 ᱴᱟ ᱠᱟᱛᱮ ᱵᱷᱳᱴ ᱛᱟᱦᱮᱱᱟ, ᱩᱱᱤ ᱛᱤᱱᱟᱹᱜ ᱵᱷᱳᱴ ᱟᱹᱜᱩ ᱫᱟᱲᱮᱭᱟᱜᱼᱟᱭ, ᱩᱱᱤᱭᱟᱜ ᱵᱚᱦᱚᱜ ᱨᱮ ᱵᱚᱞᱚᱜ ᱛᱟᱦᱮᱱᱟ ᱚᱸᱰᱮ᱾ ᱛᱚᱵᱮ ᱩᱱᱤ ᱢᱮᱱᱟᱭ, "ᱮᱭ, ᱮᱭᱴᱩ ᱠᱟᱢ ᱠᱚᱨᱮ ᱫᱤᱭᱟ ᱠᱷᱩᱱᱠᱟᱞᱮ᱾" ᱩᱱᱤ MLA ᱢᱮᱱ ᱞᱟᱹᱜᱤᱫ ᱵᱟᱫᱽᱫᱷᱚᱜᱼᱟᱭ, ᱩᱱᱤ ZPC ᱢᱮᱱ ᱞᱟᱹᱜᱤᱫ ᱵᱟᱫᱽᱫᱷᱚᱜᱼᱟᱭ, ᱩᱱᱤ ᱯᱚᱧᱪᱟᱭᱮᱛ ᱯᱨᱮᱥᱤᱰᱮᱱᱴ ᱢᱮᱱ ᱞᱟᱹᱜᱤᱫ ᱵᱟᱫᱽᱫᱷᱚᱜᱼᱟᱭ᱾ ᱯᱚᱧᱪᱟᱭᱮᱛ ᱯᱨᱮᱥᱤᱰᱮᱱᱴ ᱚᱠᱚᱭ ᱠᱟᱱᱟᱭ? MLA ᱚᱠᱚᱭ ᱠᱟᱱᱟᱭ? ᱩᱱᱤ ᱜᱮ ᱟᱵᱚ ᱵᱷᱳᱴ ᱮᱢ ᱠᱟᱛᱮ ᱩᱱᱤ ᱜᱮ ᱡᱤᱛᱟᱣ ᱜᱮᱭᱟ ᱵᱚᱱ᱾ ᱩᱱᱤ ᱢᱮᱢᱵᱟᱨ ᱚᱠᱚᱭ ᱠᱟᱱᱟᱭ? ᱩᱱᱤ ᱜᱮ ᱟᱵᱚ ᱵᱷᱳᱴ ᱮᱢ ᱠᱟᱛᱮ ᱡᱤᱛᱟᱣ ᱜᱮᱭᱟ ᱵᱚᱱ᱾ ᱛᱚ ᱚᱱᱠᱟᱱ ᱦᱚᱲ ᱠᱚᱜᱮ ᱟᱵᱚ ᱢᱟᱱᱮ ᱩᱱᱠᱩ ᱜᱮ ᱵᱮᱵᱚᱦᱟᱨ ᱦᱚᱸ ᱵᱟᱲᱟᱭ ᱞᱟᱜᱮ, ᱱᱚᱝᱠᱟ ᱵᱮᱵᱚᱦᱟᱨ ᱞᱟᱜᱮ, ᱡᱮᱦᱮᱛᱩ ᱟᱢ ᱠᱟᱹᱢᱤ ᱱᱚᱰᱮ ᱞᱟᱜᱮ ᱛᱚ ᱞᱟᱜᱮ᱾ ᱛᱤᱱ ᱟᱵᱚ ᱞᱟᱹᱜᱤᱫ 2 ᱞᱟᱠᱷ ᱴᱟᱠᱟ ᱜᱷᱳᱥᱱᱟ ᱠᱮᱫᱟ ᱠᱚ, ᱢᱟᱨᱟᱝ ᱠᱟᱛᱷᱟ ᱵᱟᱝ ᱠᱟᱱᱟ᱾ ᱟᱵᱚ ᱥᱟᱶᱛᱟᱞ ᱱᱤᱱᱟᱹᱜ ᱦᱚᱲ ᱡᱮ 2 ᱞᱟᱠᱷ ᱴᱟᱠᱟ ᱡᱮ ᱩᱴᱷᱟᱣ ᱞᱮᱠᱷᱟᱡ ᱩᱴᱷᱟᱣ ᱫᱟᱲᱮᱭᱟᱜᱼᱟ ᱵᱚᱱ᱾ ᱚᱱᱟ ᱩᱫᱟᱦᱚᱨᱚᱱ ᱨᱮ ᱵᱮᱞᱮᱠ ᱠᱚ ᱦᱮᱱᱟᱜ ᱠᱚᱣᱟ ᱟᱯᱮ ᱥᱩᱨ ᱨᱮ, ᱟᱯᱮ ᱵᱟᱲᱟᱭ ᱜᱮᱭᱟ ᱯᱮ ᱤᱧ ᱚᱠᱚᱭ ᱦᱚᱲᱟᱜ ᱠᱟᱛᱷᱟ ᱢᱮᱱ ᱠᱷᱚᱡᱚᱜ ᱠᱟᱹᱱᱟᱹᱧ᱾ ᱵᱮᱞᱮᱠ ᱦᱚᱲ ᱠᱚ, ᱟᱵᱚᱨᱮᱱ ᱱᱚᱠᱨᱤᱭᱟᱞᱟ ᱦᱚᱲ ᱠᱚ 5-5 ᱦᱟᱡᱟᱨ ᱰᱳᱱᱮᱥᱚᱱ ᱮᱢ ᱜᱮᱭᱟ ᱠᱚ ᱱᱤᱡᱚᱨᱟᱜ ᱥᱚᱝᱜᱚᱴᱷᱚᱱ ᱪᱟᱞᱟᱣ ᱞᱟᱹᱜᱤᱫ᱾ ᱟᱵᱚ ᱦᱚᱲ ᱠᱚ 1 ᱴᱟᱠᱟ ᱮᱢᱚᱜ ᱞᱟᱹᱜᱤᱫ ᱠᱚᱢᱡᱩᱥ ᱜᱮᱭᱟ ᱠᱚ᱾ ᱢᱤᱫᱴᱮᱱ ᱚᱲᱟᱜ ᱱᱤᱛᱚᱜ ᱨᱮᱸᱜᱮᱡ ᱫᱤᱱ ᱵᱟᱝ ᱠᱟᱱᱟ, ᱱᱤᱛᱚᱜ ᱥᱟᱱᱟᱢ ᱚᱲᱟᱜ ᱵᱷᱚᱨᱟᱣ ᱨᱮ ᱦᱩᱲᱩ ᱦᱮᱱᱟᱜᱼᱟ᱾ ᱢᱤᱫ ᱦᱚᱲ ᱡᱩᱫᱤ ᱢᱮᱱᱟᱭ, "ᱤᱧ 500, 1000 ᱴᱟᱠᱟ ᱮᱢᱟᱹᱧ", ᱢᱤᱫᱴᱮᱱ ᱯᱨᱳᱜᱨᱟᱢ ᱮᱭᱥᱮ ᱜᱮ ᱛᱟᱠᱚᱜᱼᱟ, ᱵᱮᱞᱮ ᱠᱷᱚᱱᱟᱜ ᱟᱵᱚ ᱥᱚᱦᱟᱭ ᱦᱟᱛᱟᱣ ᱵᱟᱝ ᱞᱟᱜᱟᱜᱼᱟ᱾ ᱛᱤᱦᱤᱧ ᱟᱵᱚ ᱵᱮᱞᱮ ᱠᱷᱚᱱᱟᱜ ᱪᱮᱫ ᱞᱟᱹᱜᱤᱫ ᱥᱚᱦᱟᱭ ᱦᱟᱛᱟᱣ ᱫᱟᱵᱚᱱ? ᱱᱚᱜᱼᱚ ᱱᱚᱝᱠᱟ ᱦᱮᱱᱟᱜ ᱵᱚᱱᱟ ᱡᱮ ᱟᱵᱚ ᱮᱠᱚᱛᱨᱤᱛ ᱵᱟᱹᱱᱩᱜ ᱵᱚᱱᱟ᱾ ᱟᱵᱚ ᱢᱤᱫ ᱥᱚᱸᱜᱮ ᱪᱟᱞᱟᱜ ᱞᱟᱜᱮ, ᱢᱤᱫ ᱥᱚᱸᱜᱮ ᱠᱟᱛᱷᱟᱭ ᱞᱟᱜᱮ ᱡᱮ, "স্যার, আমাৰ কামটো হ'বই লাগিব, নহ'লে আমি কি কৰিম?" আমাৰ গাঁও যদি ডেভেলপমেণ্ট নাহে, আমাৰ ৰাস্তা পদূলি যদি ভাল নহয়, আমাৰ যদি আমাৰ গ্ৰাম থান ভাল নহয়, বা মাঝি থানৰ কাৰণে আপুনি ইমান এলটমেণ্ট দিবই লাগিব, কিয় নিদিব? ᱟᱥᱢᱤᱭᱟ ᱠᱚ ᱡᱩᱫᱤ ᱧᱟᱢ ᱫᱚᱠᱚ ᱱᱟᱢ ᱚᱲᱟᱜ ᱵᱷᱤᱛᱟᱹᱨ, ᱟᱵᱚᱣᱟᱜ ᱱᱟᱢ ᱚᱲᱟᱜ ᱵᱟᱝ ᱠᱟᱱᱟ? ᱛᱤᱱ ᱢᱟᱹᱡᱷᱤ ᱛᱷᱟᱱ ᱟᱵᱚ ᱱᱟᱢ ᱚᱲᱟᱜ ᱠᱟᱱᱟ ᱥᱮ ᱵᱟᱝ? ᱥᱟᱱᱟᱢ ᱦᱚᱲ ᱞᱟᱹᱭ ᱯᱮ ᱛᱚ, ᱛᱤᱱᱟᱹᱜ ᱦᱚᱲ ᱛᱤ ᱨᱟᱠᱟᱵ ᱯᱮ, ᱛᱤ ᱨᱟᱠᱟᱵ ᱯᱮ ᱛᱚ, ᱛᱤᱱᱟᱹᱜ ᱦᱚᱲ ᱠᱟᱱᱟ ᱢᱮᱱ ᱫᱟᱠᱚ? ᱦᱮᱸ? ᱯᱨᱚᱥᱱᱚ ᱨᱮ ᱩᱛᱛᱚᱨ ᱜᱮ ᱵᱟᱹᱱᱩᱜᱼᱟ ᱟᱵᱚ ᱴᱷᱮᱱ᱾ ᱪᱮᱫ ᱞᱮᱠᱟ ᱡᱟᱣᱨᱟᱜ ᱟᱵᱚᱱ ᱱᱚᱣᱟ ᱯᱟᱸᱪᱴᱟ ᱠᱟᱹᱴᱩᱵ ᱪᱮᱫ ᱞᱮᱠᱟ ᱡᱟᱣᱨᱟᱭᱟᱵᱚᱱ, ᱚᱱᱟ ᱜᱮ ᱥᱟᱦᱚᱥ ᱵᱟᱹᱱᱩᱜᱼᱟ᱾ ᱛᱤᱱ ᱵᱮᱞᱮ ᱦᱚᱲ ᱢᱮᱱᱟᱜ ᱫᱟᱠᱚ ᱥᱟᱞᱟ ᱱᱟᱢ ᱚᱲᱟᱜ ᱨᱮᱭᱟᱜ ᱧᱩᱛᱩᱢ ᱛᱮ 5 ᱞᱟᱠᱷ ᱴᱟᱠᱟ, ᱦᱮᱸ? ᱛᱚ ᱟᱵᱚ ᱦᱚᱲ ᱪᱮᱫ ᱞᱮᱠᱟ ᱟᱹᱜᱩ ᱵᱟᱵᱚᱱ ᱫᱟᱲᱮᱭᱟᱜ ᱠᱟᱱᱟ? ᱛᱤᱱ 2 ᱞᱟᱠᱷ ᱴᱟᱠᱟ ᱟᱹᱜᱩ ᱠᱟᱱᱟ ᱠᱟᱛᱮ ᱞᱟᱡᱟᱣ ᱨᱮᱭᱟᱜ ᱠᱟᱛᱷᱟ, ᱦᱮᱸ? ᱛᱚ ᱧᱮᱞ ᱯᱮ, ᱟᱵᱚᱣᱟᱜ ᱱᱚᱣᱟ ᱠᱚᱢᱡᱩᱨᱤ ᱩᱱᱤ ᱦᱩᱫᱤᱥ ᱫᱟᱭ ᱡᱮ ᱱᱩᱠᱩ ᱦᱚᱲ ᱠᱟᱛᱮ ᱱᱚᱝᱠᱟ ᱞᱮᱠᱷᱟᱡ ᱱᱚᱝᱠᱟ ᱟᱹᱪᱩᱨ ᱫᱟᱲᱮᱭᱟᱠᱚᱣᱟᱹᱧ᱾ ᱛᱚ ᱚᱱᱟ ᱟᱹᱪᱩᱨᱚᱜ ᱟᱵᱚ ᱦᱚᱸ ᱵᱟᱝ ᱠᱟᱱᱟ ᱵᱚᱱ, ᱟᱨ ᱤᱧ ᱦᱚᱸ ᱵᱟᱝ ᱠᱟᱹᱱᱟᱹᱧ, ᱵᱟ ᱥᱟᱶᱛᱟ ᱪᱟᱞᱟᱣ ᱡᱮᱛᱟ ᱦᱮᱱᱟᱜ ᱠᱚᱣᱟ, ᱚᱠᱚᱭ ᱦᱚᱸ ᱵᱟᱝ ᱠᱟᱱᱟ ᱠᱚ᱾ ᱟᱨ ᱱᱚᱣᱟ ᱠᱷᱚᱱᱟᱜ ᱢᱤᱫᱴᱮᱱ ᱠᱟᱛᱷᱟ ᱥᱯᱚᱥᱴᱚ ᱦᱮᱱᱟᱜᱼᱟ ᱡᱮ ᱥᱚᱨᱠᱟᱨ ᱡᱟᱦᱟᱸᱭ, ᱥᱚᱨᱠᱟᱨ ᱫᱚ ᱚᱠᱚᱭ ᱵᱮᱱᱟᱣᱟᱭ? ᱟᱵᱚ ᱵᱮᱱᱟᱣ ᱟᱵᱚᱱ, ᱵᱮᱞᱮ ᱦᱚᱲ ᱵᱟᱝ ᱠᱚ ᱵᱮᱱᱟᱣᱟ᱾ ᱟᱵᱚ ᱵᱷᱳᱴ ᱮᱢ ᱞᱮᱠᱷᱟᱡ ᱵᱮᱱᱟᱜᱼᱟᱭ ᱥᱚᱨᱠᱟᱨ? ᱟᱢ ᱡᱟᱦᱟᱸᱭ ᱜᱮ ᱡᱤᱛᱟᱹᱭᱮᱢ, ᱟᱢ ᱡᱟᱦᱟᱸᱭ ᱜᱮ ᱵᱷᱳᱴ ᱮᱢ, ᱩᱱᱤ ᱦᱚᱸ ᱡᱤᱛᱟᱹᱭ ᱨᱩᱞᱤᱝ ᱜᱚᱨᱢᱮᱱᱴ ᱨᱮ, ᱩᱱᱤ ᱦᱚᱸ ᱪᱟᱞᱟᱭ ᱥᱚᱨᱠᱟᱨ ᱵᱮᱱᱟᱣᱟᱭ᱾ ᱥᱚᱨᱠᱟᱨ ᱡᱮ ᱛᱤᱦᱤᱧ ᱟᱵᱚ ᱜᱮ ST, ST ᱢᱮᱱ ᱠᱟᱛᱮ ᱛᱤᱱᱟᱹᱜ ᱫᱤᱱ ᱮᱲᱮ ᱠᱮᱫ ᱵᱚᱱᱟᱭ᱾ ᱛᱤᱦᱤᱧ ᱟᱵᱚᱣᱟᱜ ᱵᱷᱟᱥᱟ ᱨᱮᱭᱟᱜ ᱥᱟᱞᱟ ᱠᱤᱛᱟᱵ ᱵᱟᱹᱱᱩᱜᱼᱟ᱾ ᱟᱵᱚᱨᱮᱱ ᱜᱤᱫᱽᱨᱟᱹ ᱠᱚ ᱠᱚ ᱠᱷᱚᱱᱟᱜ ᱡᱚᱠᱷᱚᱱ ᱜᱮ ᱯᱟᱲᱦᱟᱜ ᱟᱠᱚ, ᱚᱝᱜᱚᱱᱵᱟᱫᱤ ᱠᱷᱚᱱᱟᱜ ᱯᱟᱲᱦᱟᱜ ᱟᱠᱚ, ᱚᱝᱜᱚᱱᱵᱟᱫᱤ ᱠᱷᱚᱱᱟᱜ ᱫᱮᱱ ᱟᱞᱮ ᱜᱮ, ᱟᱞᱮᱭᱟᱜ ᱵᱷᱟᱥᱟ᱾ ᱠᱞᱟᱥ 9 ᱟᱨᱚ 10 ᱮᱢ ᱠᱟᱫᱟ ᱠᱚ, ᱪᱮᱫ ᱞᱮᱠᱟᱛᱮ ᱯᱟᱲᱦᱟᱜ ᱟᱠᱚ ᱜᱤᱫᱽᱨᱟᱹ? ᱢᱟᱥᱴᱚᱨ ᱵᱟᱹᱱᱩᱜ ᱠᱚᱣᱟ᱾ ᱛᱤᱱ ᱵᱟᱦᱨᱮ ᱧᱮᱞ ᱫᱟᱵᱚᱱ, ᱱᱚᱰᱮ ᱦᱚᱸ ᱧᱮᱞ ᱫᱟᱵᱚᱱ ᱡᱮ ᱟᱵᱚᱣᱟᱜ ᱥᱠᱩᱞ ᱨᱮ 9 ᱟᱨᱚ 10 ᱨᱮ ᱯᱟᱲᱦᱟᱜ ᱞᱟᱹᱜᱤᱫ ᱜᱤᱫᱽᱨᱟᱹ ᱦᱮᱱᱟᱜ ᱠᱚᱣᱟ, ᱠᱤᱱᱛᱩ ᱢᱟᱥᱴᱚᱨ ᱵᱟᱹᱱᱩᱜ ᱠᱚᱣᱟ᱾ ᱱᱚᱣᱟ ᱠᱚ ᱟᱵᱚ ᱫᱟᱹᱵᱤ ᱞᱟᱜᱮ᱾ ᱟᱨ ᱱᱚᱣᱟ ᱠᱚ ᱫᱟᱹᱵᱤ ᱟᱞᱮᱭᱟᱜ ᱮᱱᱤ ᱴᱟᱭᱤᱢ ᱛᱟᱦᱮᱱ ᱠᱟᱱᱟ, ᱡᱮᱠᱳᱱᱳ ᱢᱮᱢᱳᱨᱮᱱᱰᱟᱢ ᱨᱮ᱾ ᱠᱤᱱᱛᱩ ᱟᱯᱮᱭᱟᱜ ᱜᱚᱲᱚ ᱞᱟᱜᱮ᱾ ᱛᱤᱦᱤᱧ ᱡᱮᱞᱮᱠᱟ ᱫᱚ ᱟᱯᱮ ᱧᱤᱫᱟᱹ ᱛᱚᱠ ᱦᱮᱱᱟᱜ ᱯᱮᱭᱟ, ᱯᱨᱳᱜᱨᱟᱢ ᱦᱩᱭᱩᱜᱼᱟ, ᱟᱯᱮ ᱟᱥᱲᱟ ᱠᱟᱫᱟ ᱯᱮ ᱯᱨᱳᱜᱨᱟᱢ ᱦᱩᱭᱩᱜᱼᱟ, ᱜᱚᱴᱟ ᱧᱤᱫᱟᱹ ᱧᱮᱞ ᱟᱞᱮ, ᱥᱮᱛᱟᱜ ᱪᱟᱞᱟᱜ ᱟᱞᱮ, ᱜᱤᱛᱤᱡ ᱟᱞᱮ, ᱛᱚ ᱟᱢᱟᱜ ᱛᱚ ᱜᱟᱯᱟ ᱨᱮᱱ ᱠᱟᱹᱢᱤ ᱛᱚ ᱪᱟᱵᱟᱭᱮᱱᱟ᱾ 2 ᱜᱷᱚᱱᱴᱟ ᱜᱤᱛᱤᱡ ᱛᱟᱭᱚᱢ ᱦᱚᱸ ᱟᱢ ᱠᱟᱹᱢᱤ ᱫᱟᱲᱮᱭᱟᱜ ᱟᱢ᱾ ᱡᱩᱫᱤ ᱟᱢ ᱱᱤᱡᱮᱨ ᱢᱚᱜᱚᱡᱽ ᱛᱮ ᱦᱩᱫᱤᱥᱟᱢ᱾ ᱟᱞᱮ ᱛᱚ ᱜᱚᱴᱟ ᱟᱹᱪᱩᱨ ᱠᱟᱱᱟᱞᱮ, ᱛᱤᱱᱟᱹᱜ ᱫᱤᱱ ᱚᱲᱟᱜ ᱛᱟᱦᱮᱱ ᱠᱟᱱᱟᱞᱮ? 2 ᱫᱤᱱ, 3 ᱫᱤᱱ, ᱢᱟᱹᱦᱱᱟᱹ ᱨᱮ 15 ᱫᱤᱱ, ᱮᱜᱮᱨ ᱛᱚ ᱡᱚᱢ ᱫᱟᱞᱮ, ᱦᱚᱞᱮᱣ ᱟᱯᱚᱛᱛᱤ ᱵᱟᱹᱱᱩᱜᱼᱟ᱾ ᱪᱤᱠᱟᱹᱭᱟᱢ? ᱡᱩᱫᱤ ᱵᱚᱦᱚᱜ ᱨᱮ ᱤᱱᱟᱹᱜ ᱢᱟᱨᱟᱝ ᱵᱚᱡᱷᱟ ᱦᱮᱱᱟᱜᱼᱟ, ᱛᱚ ᱫᱟᱬᱟᱱ ᱛᱚ ᱞᱟᱜᱟᱜᱼᱟ᱾ ᱤᱧ ᱫᱚ ᱱᱚᱣᱟ ᱡᱟᱭᱜᱟ ᱨᱮ ᱛᱮᱦᱮᱧ ᱯᱷᱟᱥᱴ ᱦᱮᱡ ᱠᱟᱹᱱᱟᱹᱧ, ᱱᱚᱣᱟ ᱯᱨᱳᱜᱨᱟᱢ, ᱚᱱᱟ ᱞᱟᱦᱟᱛᱮ ᱤᱧ ᱵᱟᱝ ᱦᱮᱡ ᱞᱮᱱᱟᱹᱧ᱾ ᱛᱚ ᱚᱱᱟ ᱞᱟᱦᱟᱛᱮ ᱡᱤ ᱨᱮ ᱦᱮᱡ ᱞᱮᱱᱟᱹᱧ, 2014 ᱥᱚᱱ ᱨᱮ ᱦᱮᱡ ᱞᱮᱱᱟᱹᱧ᱾ ᱚᱱᱟᱜᱮ ᱢᱤᱫ ᱫᱷᱟᱣ ᱦᱮᱡ ᱞᱮᱱᱟᱹᱧ, ᱚᱱᱟ ᱛᱟᱭᱚᱢ ᱛᱤᱦᱤᱧ ᱦᱮᱡ ᱠᱟᱹᱱᱟᱹᱧ ᱱᱚᱣᱟ ᱡᱟᱭᱜᱟ ᱨᱮ᱾ ᱤᱧ ᱫᱟᱫᱟ ᱛᱟᱠᱚ ᱱᱚᱰᱮ ᱛᱟᱦᱮᱸ ᱞᱮᱱᱟ ᱠᱚ, ᱦᱟᱥᱟ ᱟᱹᱠᱷᱨᱤᱧ ᱠᱟᱛᱮ ᱪᱟᱞᱟᱣ ᱱᱟᱠᱚ ᱟᱢᱰᱟᱸᱜᱟ ᱨᱮ, ᱡᱟᱦᱟᱸᱴᱟᱜ ᱱᱟᱠᱤ 5000 ᱠᱟᱛᱮ ᱢᱮᱪᱚᱜ ᱴᱷᱮᱱ ᱟᱹᱠᱷᱨᱤᱧ ᱠᱟᱛᱮ ᱪᱟᱞᱟᱣ ᱱᱟᱠᱚ᱾ ᱫᱩᱠ ᱨᱮᱭᱟᱜ ᱠᱟᱛᱷᱟ, ᱚᱱᱟ ᱴᱟᱭᱤᱢ ᱨᱮᱭᱟᱜ ᱠᱟᱛᱷᱟ᱾ ᱛᱤᱱ ᱦᱩᱠᱨᱟ ᱡᱩᱨᱤ ᱦᱮᱱᱟᱜ ᱠᱚᱣᱟ᱾ ᱛᱚ ᱤᱧ ᱢᱮᱱᱫᱤᱧ ᱡᱮ ᱛᱤᱦᱤᱧ ᱟᱵᱚ ᱪᱮᱫ ᱪᱤᱠᱟ ᱫᱟᱲᱮᱭᱟᱜᱼᱟ ᱵᱚᱱ? ᱟᱵᱚᱣᱟᱜ ᱦᱟᱥᱟ, ᱟᱵᱚᱣᱟᱜ ᱯᱟᱴᱟ, ᱥᱟᱱᱟᱢ ᱛᱟᱦᱮᱸ ᱠᱟᱛᱮ ᱛᱟᱦᱮᱸ ᱦᱩᱭᱩᱜᱼᱟ᱾ ᱟᱵᱚ ᱠᱟᱱᱟ ᱵᱚᱱ ᱵᱷᱩᱢᱤᱯᱩᱛᱨᱚ᱾ ᱛᱤᱦᱤᱧ ᱟᱯᱮ ᱟᱸᱡᱚᱢ ᱞᱮᱫᱟ, ᱮᱱᱟᱝ ᱛᱮ ᱢᱮᱱ ᱞᱮᱫᱤᱧ, ᱟᱸᱡᱚᱢ ᱠᱮᱫᱟ ᱯᱮ ᱥᱮ ᱵᱟᱝ? ᱵᱮᱥ ᱛᱮ ᱟᱸᱡᱚᱢ ᱞᱟᱜᱮ ᱚᱱᱠᱟ ᱞᱟᱹᱭ ᱠᱟᱛᱷᱟ ᱠᱚ᱾ ᱠᱩᱭᱥᱚᱱ ᱞᱮᱠᱷᱟᱡ, ᱢᱟᱱᱮ ᱡᱩᱫᱤ ᱯᱨᱚᱥᱱᱚᱭᱟᱭ, ᱚᱱᱟ ᱩᱛᱛᱚᱨ ᱮᱢᱚᱜ ᱫᱟᱲᱮ ᱞᱟᱜᱮ ᱟᱯᱮ᱾ ᱟᱯᱮ ᱛᱤᱦᱤᱧ ᱛᱤ ᱠᱩᱴᱩᱢ ᱜᱮ ᱵᱟᱯᱮ ᱫᱟᱲᱮᱭᱟᱫᱟ᱾ ᱛᱚ ᱚᱱᱟ ᱛᱤ ᱠᱩᱴᱩᱢ ᱨᱮᱭᱟᱜ ᱥᱟᱦᱚᱥ ᱟᱵᱚ ᱦᱚᱲᱟᱜ ᱵᱷᱤᱛᱚᱨ ᱨᱮ ᱟᱵᱚ ᱫᱚᱦᱚᱭ ᱞᱟᱜᱮ ᱱᱚᱝᱠᱟ ᱠᱟᱛᱮ᱾ ᱛᱚᱧ ᱢᱮᱱᱫᱟᱹᱧ ᱡᱮ ᱛᱤᱦᱤᱧ ᱱᱩᱠᱩ ᱠᱟᱹᱴᱤᱡ ᱠᱟᱹᱴᱤᱡ ᱜᱮ ᱵᱟᱹᱵᱩ ᱢᱟᱹᱭ ᱠᱚ ᱦᱮᱱᱟᱜ ᱠᱚᱣᱟ, ᱩᱱᱠᱩ ᱠᱚ ᱯᱟᱲᱦᱟᱣ ᱠᱟᱛᱮ ᱵᱮᱥ ᱡᱟᱭᱜᱟ ᱨᱮ ᱚᱞᱚᱜ ᱱᱤᱡᱮ ᱠᱩᱨᱩᱢᱩᱴᱩ ᱠᱟᱛᱮ ᱵᱮᱥ ᱡᱟᱭᱜᱟ ᱨᱮ ᱥᱛᱷᱟᱱ ᱮᱢ ᱠᱟᱛᱮ ᱩᱱᱠᱩ ᱠᱚ ᱯᱟᱲᱦᱟᱣ ᱞᱮᱠᱷᱟᱡ ᱩᱱᱠᱩᱣᱟᱜ ᱵᱷᱚᱵᱤᱥᱥᱚᱛ ᱩᱡᱽᱡᱚᱞ, ᱢᱟᱱᱮ ᱛᱤᱦᱤᱧ ᱱᱚᱣᱟ ᱟᱛᱳ ᱨᱮᱱ ᱩᱡᱽᱡᱚᱞ ᱵᱷᱚᱵᱤᱥᱥᱚᱛ ᱦᱩᱭᱩᱜᱼᱟ᱾ ᱱᱚᱣᱟ ᱚᱲᱟᱜ ᱢᱤᱫᱴᱮᱱ ᱚᱲᱟᱜ ᱨᱮᱱ ᱩᱡᱽᱡᱚᱞ ᱵᱷᱚᱵᱤᱥᱥᱚᱛ ᱵᱟᱝ ᱦᱩᱭᱩᱜᱼᱟ, ᱱᱚᱣᱟ ᱜᱚᱴᱟ ᱥᱳᱱᱤᱛᱯᱩᱨ ᱡᱷᱤᱞᱠᱟᱜᱼᱟ ᱡᱮ ᱱᱚᱣᱟ ᱯᱨᱳᱜᱨᱟᱢ ᱯᱟᱛᱟᱣ ᱜᱮᱭᱟᱞᱮ᱾ ᱛᱚ ᱚᱱᱠᱟᱱ ᱛᱤᱦᱤᱧ ᱠᱞᱟᱥ 10 ᱨᱮᱱ ᱯᱟᱲᱦᱟᱣ ᱠᱚᱲᱟ ᱠᱩᱲᱤ ᱠᱚ, ᱟᱯᱮ ᱦᱩᱫᱤᱥ ᱯᱮ ᱛᱤᱦᱤᱧ ᱠᱷᱚᱱᱟᱜ ᱡᱮ ᱟᱞᱮ ᱵᱮᱥ ᱛᱮ ᱯᱟᱲᱦᱟᱜ ᱟᱞᱮ, ᱟᱞᱮ ᱢᱮᱴᱨᱤᱠ ᱨᱮ ᱵᱮᱥ ᱛᱮ ᱨᱮᱡᱟᱞᱴ ᱟᱞᱮ, ᱦᱟᱭᱟᱨ ᱥᱮᱠᱮᱱᱰᱟᱨᱤ ᱵᱮᱥ ᱛᱮ ᱨᱮᱡᱟᱞᱴ ᱟᱞᱮ᱾ ᱛᱚ ᱚᱱᱟ ᱞᱟᱹᱜᱤᱫ, ᱚᱱᱟ ᱢᱮᱱ ᱠᱟᱛᱮ ᱜᱮ ᱡᱮ ᱤᱧ ᱢᱮᱛᱟᱜ ᱯᱮ ᱢᱮᱱᱛᱮ ᱟᱯᱮ ᱱᱚᱛᱮ ᱟᱸᱡᱚᱢ ᱠᱟᱛᱮ ᱱᱚᱛᱮ ᱩᱰᱩᱠ ᱚᱱᱟ ᱵᱟᱝ ᱦᱩᱭᱩᱜᱼᱟ᱾ ᱟᱯᱮ ᱱᱚᱰᱮ ᱫᱚᱦᱚ ᱦᱩᱭᱩᱜᱼᱟ, ᱱᱚᱛᱮ ᱴᱷᱤᱯᱤ ᱠᱟᱛᱮ᱾ ᱡᱩᱫᱤ ᱞᱩᱛᱩᱨ ᱵᱟᱯᱮ ᱴᱷᱤᱯᱤᱭᱟ, ᱛᱚ ᱱᱚᱛᱮ ᱠᱷᱚᱱ ᱩᱰᱩᱠ ᱪᱟᱞᱟᱜᱼᱟ ᱚᱱᱟ᱾ ᱠᱤᱱᱛᱩ ᱪᱟᱞᱟᱜ ᱵᱟᱝ ᱞᱟᱜᱮ ᱠᱳᱱᱳ ᱫᱤᱱ ᱨᱮ᱾ ᱟᱵᱚ ᱛᱤᱦᱤᱧ ᱪᱤᱞᱤ ᱠᱟᱱᱟ ᱵᱚᱱ? ᱥᱟᱶᱛᱟᱞ ᱠᱟᱱᱟ ᱵᱚᱱ ᱛᱚ? ᱟᱵᱚ ᱡᱟᱹᱛ ᱨᱮᱱ ᱯᱚᱨᱤᱪᱚᱭ ᱦᱮᱱᱟᱜᱼᱟ, ᱡᱟᱹᱛ ᱨᱮᱱ ᱵᱷᱟᱥᱟ ᱦᱮᱱᱟᱜᱼᱟ, ᱠᱤᱱᱛᱩ ᱟᱵᱚ ᱪᱮᱫ ᱞᱟᱹᱜᱤᱫ ᱛᱤᱱ ᱵᱷᱟᱥᱟ ᱢᱮᱱ ᱫᱟᱵᱚᱱ, ᱚᱞ ᱪᱮᱫ ᱞᱟᱹᱜᱤᱫ ᱵᱟᱵᱚᱱ ᱫᱟᱲᱮᱭᱟᱜ ᱠᱟᱱᱟ? ᱛᱤᱱ ᱟᱵᱚ ᱱᱤᱡᱮ ᱢᱮᱱ ᱫᱟᱵᱚᱱ ᱴᱨᱟᱭᱵᱮᱞ ᱠᱟᱱᱟ ᱵᱚᱱ, ᱟᱵᱚ ᱴᱨᱟᱭᱵᱮᱞ ᱠᱟᱱᱟ ᱵᱚᱱ, ᱠᱤᱱᱛᱩ ᱟᱵᱚᱣᱟᱜ ᱛᱤᱱ ᱚᱱᱟ ᱥᱛᱷᱟᱱ ᱛᱮ ᱥᱚᱨᱠᱟᱨ ᱮᱢᱚᱜ ᱵᱟᱝ ᱫᱟᱲᱮᱭᱟᱜ ᱠᱟᱱᱟᱭ᱾ ᱟᱵᱚ ᱥᱚᱨᱠᱟᱨ ᱟᱵᱚ ᱜᱮ ᱱᱚᱝᱠᱟ ᱜᱮ ᱯᱨᱚᱛᱟᱲᱚᱱᱟ ᱠᱟᱛᱮ ᱫᱚᱦᱚ ᱠᱟᱵᱚᱱᱟᱭ᱾ ᱟᱨ ᱥᱚᱨᱠᱟᱨᱟᱜ ᱠᱷᱮᱞ ᱠᱚᱜᱮ ᱱᱚᱝᱠᱟ ᱠᱟᱱᱟ᱾ ᱡᱮᱦᱮᱛᱩ ᱟᱵᱚ ᱡᱮ ᱠᱳᱱᱳ ᱠᱟᱹᱢᱤ ᱨᱮ ᱚᱱᱠᱟ ᱡᱟᱣᱨᱟ ᱠᱟᱛᱮ ᱪᱟᱞᱟᱜ ᱯᱮ, ᱛᱚᱵᱮ ᱦᱮ ᱡᱮ ᱠᱳᱱᱳ ᱠᱟᱹᱢᱤ ᱨᱮᱭᱟᱜ ᱢᱤᱫᱴᱟᱝ ᱵᱚᱥᱛᱩ ᱵᱮᱥ, ᱢᱤᱫᱴᱟᱝ ᱯᱷᱚᱞᱟᱯᱷᱚᱞ ᱨᱮᱡᱟᱞᱴ ᱵᱮᱥ ᱦᱤᱡᱩᱜ ᱜᱮᱭᱟ᱾ ᱟᱨᱚ ᱤᱱᱟᱹᱜ ᱢᱮᱱ ᱠᱟᱛᱮ ᱜᱮ ᱤᱧᱟᱹᱜ ᱢᱟᱱᱮ ᱥᱟᱱᱟᱢ ᱦᱚᱲ ᱛᱚ ᱟᱱᱥᱟᱣ ᱱᱟᱠᱚ, ᱛᱤ ᱠᱩᱴᱩ ᱦᱚᱸ ᱵᱟᱝ ᱠᱚ ᱫᱟᱲᱮᱭᱟᱫᱟ, ᱦᱮᱸ᱾ ᱛᱚ ᱚᱱᱟ ᱢᱮᱱ ᱛᱮᱜᱮ ᱟᱨᱚ ᱤᱧᱟᱹᱜ ᱪᱮᱫ ᱢᱮᱱᱤᱧ, ᱛᱚ ᱯᱩᱱᱚᱨᱟᱭ ᱢᱟᱱᱚᱛᱟᱱ ᱪᱮᱛᱟᱱ ᱵᱟᱭᱥᱤ ᱨᱮᱱ ᱥᱚᱵᱷᱟᱯᱚᱛᱤ ᱢᱤᱱᱴᱩ ᱦᱮᱢᱵᱨᱚᱢ ᱠᱮ, ᱢᱤᱱᱴᱩ ᱦᱮᱢᱵᱨᱚᱢ ᱫᱮᱵ ᱟᱨ ᱞᱚᱜᱚᱛᱮ ᱨᱟᱝᱜᱟᱯᱟᱲᱟ ᱟᱧᱪᱚᱞᱤᱠ ᱨᱮᱱ ᱠᱟᱹᱢᱤᱭᱟ ᱨᱟᱥᱤᱭᱟ ᱠᱚ, ᱟᱨᱚ ᱥᱳᱱᱤᱛᱯᱩᱨ ᱡᱤᱞᱟ ᱨᱮᱱ ᱥᱚᱵᱷᱟᱯᱚᱛᱤ, ᱟᱨᱚ ᱡᱮᱛᱱᱟ ᱥᱟᱶᱛᱟᱞᱤ ᱢᱚᱦᱤᱞᱟ ᱠᱚᱢᱤᱴᱤ ᱨᱮᱱ ᱥᱚᱢᱯᱟᱫᱤᱠᱟ, ᱟᱨ ᱞᱚᱜᱚᱛᱮ ᱱᱚᱣᱟ ᱟᱛᱩ ᱨᱮᱱ ᱢᱟᱹᱡᱷᱤ ᱯᱟᱨᱟᱱᱤᱠ ᱟᱨ ᱜᱚᱜᱚ ᱵᱟᱵᱟ ᱵᱚᱭᱦᱟ ᱢᱤᱥᱨᱟ ᱠᱚᱜᱮ ᱤᱧᱟᱹᱜ ᱡᱚᱦᱟᱨ ᱮᱢ ᱠᱟᱛᱮ ᱤᱧᱟᱹᱜ ᱱᱚᱣᱟ ᱠᱷᱟᱴᱚ ᱢᱟᱪᱷᱟ ᱨᱚᱲ ᱱᱚᱰᱮ ᱜᱮ ᱤᱧ ᱪᱟᱵᱟᱭ ᱫᱟᱹᱧ᱾